ᱛᱮᱠᱚ ᱥᱟᱫᱚᱢ ᱪᱟᱭᱞᱚᱢ ᱨᱮ ᱛᱚᱞ ᱠᱟᱛᱮ ᱠᱚ ᱟᱹᱪᱩᱨ ᱟᱠᱟᱫᱮᱭᱟ, ᱮᱱ ᱨᱮᱦᱚᱸ ᱵᱟᱭ ᱜᱚᱡ ᱟᱠᱟᱱᱟ᱾ ᱢᱮᱱᱠᱷᱟᱱ ᱡᱤᱨᱚ ᱡᱚᱨᱚ ᱟᱠᱟᱱ ᱨᱮᱦᱚᱸ, ᱢᱮᱱᱠᱷᱟᱱ ᱟᱭᱟᱜ ᱢᱟᱭᱟᱝ, ᱢᱟᱱᱮ ᱟᱭᱟᱜ ᱢᱚᱪᱟ ᱨᱮᱫᱚ ᱞᱟᱸᱫᱟ ᱫᱚ ᱛᱟᱦᱮᱸ ᱠᱟᱱ ᱜᱮᱭᱟ᱾ ᱩᱱ ᱥᱚᱢᱚᱭ ᱜᱮ ᱢᱤᱫᱴᱟᱝ ᱤᱝᱨᱮᱡᱽ ᱟᱫᱷᱤᱠᱟᱨᱤᱠ ᱮ ᱠᱩᱞᱤ ᱞᱮᱫᱮᱭᱟ, "ᱛᱤᱞᱠᱟᱹ, ᱟᱢ ᱫᱚ ᱪᱮᱫᱟᱜ ᱮᱢ ᱞᱟᱸᱫᱟᱭᱮᱫᱟ? ᱱᱩᱱᱟᱹᱜ ᱞᱮ ᱜᱟᱹᱦᱤᱞ ᱟᱠᱟᱫ ᱢᱮᱭᱟ᱾" ᱞᱟᱹᱭᱫᱟ, "ᱤᱧ ᱫᱚ ᱚᱱᱟ ᱠᱷᱟᱹᱛᱤᱨ ᱜᱤᱧ ᱞᱟᱸᱫᱟᱭᱮᱫᱟ ᱡᱮ ᱢᱤᱫᱴᱟᱝ ᱛᱤᱞᱠᱟᱹ ᱯᱮ ᱜᱚᱡᱮᱭᱟ, ᱟᱵᱟᱨ ᱥᱟᱭ ᱥᱟᱭ ᱛᱤᱞᱠᱟᱹ ᱟᱯᱮ ᱪᱮᱫᱠᱟ ᱠᱚ ᱜᱚᱡ ᱯᱮᱭᱟ, ᱚᱱᱟ ᱢᱟᱱᱮ ᱚᱱᱟ ᱩᱭᱦᱟᱹᱨ ᱠᱟᱛᱮᱧ ᱞᱟᱸᱫᱟᱭᱮᱫᱟ᱾" ᱵᱟᱵᱟ ᱛᱤᱞᱠᱟᱹ ᱛᱟᱦᱮᱸ ᱠᱟᱱᱟ, ᱛᱤᱞᱠᱟᱹ ᱢᱩᱨᱢᱩ᱾ ᱮᱱᱠᱷᱟᱱ ᱱᱤᱛ ᱧᱮᱞᱚᱜ ᱠᱟᱱᱟ ᱡᱚᱵᱟᱨᱟ ᱯᱟᱦᱟᱲᱤᱭᱟ ᱢᱮᱱᱛᱮ ᱠᱚ ᱮᱲᱮᱭᱮᱫ ᱵᱚᱱᱟ᱾ ᱡᱩᱫᱤ ᱱᱩᱭ ᱠᱚ ᱮᱲᱮ ᱪᱚ ᱵᱚᱱᱟ, ᱮᱱᱠᱷᱟᱱ ᱱᱤᱛᱟᱜ ᱫᱤᱱ ᱨᱮ ᱪᱮᱫ ᱠᱚᱨᱟᱣ ᱞᱟᱹᱠᱛᱤ ᱠᱟᱱ ᱛᱟᱵᱚᱱᱟ? ᱪᱮᱫ ᱪᱤᱠᱟᱹ ᱞᱟᱹᱠᱛᱤ ᱠᱟᱱ ᱛᱟᱵᱚᱱᱟ? ᱪᱮᱫ ᱟᱨᱦᱚᱸ ᱫᱚᱥᱟᱨ ᱛᱮ ᱦᱩᱞ ᱞᱟᱹᱠᱛᱤ ᱠᱟᱱᱟ? ᱢᱟᱱᱮ ᱥᱚᱧᱪᱚᱭ ᱠᱟᱛᱮ ᱠᱚ ᱫᱚᱦᱚ ᱠᱮᱭᱟ ᱥᱮ ᱠᱷᱟᱡᱽᱱᱟ ᱦᱤᱥᱟᱹᱵ ᱛᱮ ᱡᱟᱦᱟᱸ ᱠᱚ ᱦᱟᱛᱟᱣ ᱠᱮᱭᱟ, ᱚᱱᱟ ᱠᱚ ᱞᱩᱴ ᱠᱟᱛᱮ ᱟᱛᱳ ᱦᱚᱲ ᱡᱚᱠᱷᱚᱱᱮ ᱡᱚᱢ ᱦᱚᱪᱚ ᱠᱮᱫ ᱠᱚᱣᱟ ᱥᱮ ᱨᱮᱸᱜᱮᱡ ᱚᱨᱮᱡ ᱦᱚᱲᱮ ᱡᱚᱢ ᱦᱚᱪᱚ ᱠᱮᱫ ᱠᱚᱣᱟ, ᱩᱱᱠᱷᱟᱱ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱩᱭᱩᱜ ᱠᱟᱱᱟ 11 ᱯᱷᱮᱵᱽᱨᱩᱣᱟᱨᱤ, ᱡᱟᱦᱟᱸ ᱫᱚ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ᱾ ᱟᱨ ᱛᱮᱦᱮᱧ ᱚᱱᱟ ᱡᱟᱱᱟᱢ ᱢᱟᱦᱟ ᱵᱟᱵᱚᱫ ᱜᱮᱵᱚᱱ ᱜᱟᱞᱢᱟᱨᱟᱣᱟ, ᱚᱱᱟ ᱥᱟᱶᱛᱮ ᱵᱟᱵᱟ ᱛᱤᱞᱠᱟᱹ ᱢᱩᱨᱢᱩ ᱤᱫᱤ ᱠᱟᱛᱮ ᱵᱚᱱ ᱠᱟᱛᱷᱟᱜ ᱟᱵᱚᱱ᱾ ᱟᱨ ᱛᱮᱦᱮᱧ ᱟᱵᱚ ᱥᱟᱶᱛᱮ ᱢᱮᱱᱟᱭᱟ ᱯᱤᱡᱩᱥ ᱜᱚᱝᱠᱮ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ᱾ ᱟᱨ ᱥᱟᱱᱟᱢ ᱧᱮᱧᱮᱞᱤᱭᱟᱹ ᱠᱚᱦᱚᱸ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ, ᱢᱟᱨᱟᱝ ᱠᱚᱫᱚ ᱡᱚᱦᱟᱨ᱾ ᱮᱠᱟᱞ᱾ ᱮᱱᱠᱷᱟᱱ ᱛᱮᱦᱮᱧ ᱱᱚᱜᱼᱚᱭ ᱡᱟᱦᱟᱸ ᱞᱮᱠᱟ ᱦᱟᱸᱜ ᱥᱟᱹᱜᱩᱱ ᱫᱤᱱ ᱠᱟᱱᱟ ᱢᱤᱫᱴᱟᱝ, ᱡᱟᱦᱟᱸ ᱫᱚ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ᱾ ᱮᱱᱠᱷᱟᱱ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱤᱫᱤ ᱠᱟᱛᱷᱟ, ᱚᱱᱟ ᱥᱟᱶᱛᱮ ᱱᱤᱛᱚᱜ ᱡᱟᱦᱟᱸ ᱞᱮᱠᱟ ᱥᱤᱪᱩᱭᱮᱥᱚᱱ ᱪᱟᱞᱟᱜ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱱᱠᱷᱟᱱ ᱫᱚ ᱚᱱᱟ ᱞᱟᱦᱟᱨᱮ ᱵᱟᱵᱟ ᱛᱤᱞᱠᱟᱹ ᱢᱩᱨᱢᱩ ᱤᱫᱤ ᱠᱟᱛᱮ ᱱᱟᱥᱮ ᱫᱷᱟᱨᱟ ᱢᱮᱛᱟ ᱞᱮᱵᱤᱱ ᱚᱱᱠᱟᱱᱟᱜ ᱟᱜᱟᱢ ᱠᱚ ᱥᱮ ᱱᱟᱜᱟᱢ ᱠᱚ ᱛᱟᱭ, ᱡᱟᱦᱟᱸ ᱠᱚᱫᱚ ᱱᱤᱛᱚᱜ ᱞᱟᱹᱠᱛᱤᱭᱟᱱ ᱧᱩᱨᱩᱜ ᱛᱟᱵᱚᱱᱟ᱾ ᱟᱪᱪᱷᱟ, ᱯᱳᱭᱞᱳ ᱡᱟᱦᱟᱸ ᱫᱚ ᱦᱩᱭᱩᱜ ᱠᱟᱱᱟ ᱛᱤᱞᱠᱟᱹ ᱢᱩᱨᱢᱩᱣᱟᱜ, ᱢᱟᱱᱮ ᱢᱟᱹᱡᱷᱤ ᱵᱟᱵᱟ ᱛᱤᱞᱠᱟᱹ ᱢᱩᱨᱢᱩᱣᱟᱜ ᱡᱟᱱᱟᱢ ᱫᱚ ᱡᱟᱦᱟᱸ ᱫᱚ 1750 ᱛᱮᱦᱮᱧ ᱞᱮᱠᱟᱱ ᱢᱟᱦᱟ ᱨᱮ 11ᱭ ᱯᱷᱮᱵᱽᱨᱩᱣᱟᱨᱤ, ᱡᱟᱦᱟᱸ ᱫᱚ ᱛᱤᱞᱚᱠᱯᱩᱨ ᱟᱛᱳ ᱠᱟᱛᱮ, ᱛᱤᱞᱚᱠᱯᱩᱨ ᱟᱛᱳ, ᱟᱨ ᱥᱩᱞᱛᱟᱱᱜᱚᱸᱡᱽ, ᱱᱤᱛᱚᱜ ᱫᱚ ᱚᱱᱟ ᱠᱷᱟᱡ ᱵᱤᱦᱟᱨ᱾ ᱟᱨ ᱟᱯᱟᱛ ᱧᱩᱛᱩᱢ ᱫᱚ ᱦᱩᱭᱩᱜ ᱠᱟᱱᱟ ᱥᱩᱱᱫᱚᱨᱟ ᱟᱹᱰᱤ ᱡᱟᱭᱜᱟ ᱨᱮ ᱢᱮᱱᱟᱜᱼᱟ, ᱥᱩᱱᱫᱚᱨ ᱦᱚᱸ ᱟᱹᱰᱤ ᱡᱟᱭᱜᱟ ᱨᱮ ᱢᱮᱱᱟᱜᱼᱟ᱾ ᱟᱨ ᱱᱩᱭ ᱫᱚ ᱢᱟᱹᱡᱷᱤ ᱥᱮ ᱢᱩᱨᱢᱩ ᱯᱟᱹᱨᱤᱥᱟᱱ ᱦᱚᱲ ᱠᱟᱱᱟᱭ᱾ ᱱᱩᱭ ᱟᱡ ᱵᱟᱵᱟ ᱢᱟᱹᱡᱷᱤ ᱛᱟᱦᱮᱸ ᱠᱟᱱᱛᱮ, ᱟᱫᱚ ᱡᱮᱦᱮᱛᱩ ᱟᱵᱚ ᱢᱟᱱᱮ ᱡᱮᱱᱟᱨᱮᱥᱚᱱ ᱴᱩ ᱡᱮᱱᱟᱨᱮᱥᱚᱱ ᱢᱟᱹᱡᱷᱤ ᱥᱤᱥᱴᱮᱢ ᱫᱚ ᱦᱩᱭᱩᱜ ᱠᱟᱱᱟ, ᱟᱡ ᱵᱟᱵᱟ ᱢᱟᱹᱡᱷᱤ ᱛᱟᱦᱮᱸ ᱠᱟᱱᱛᱮ ᱟᱡ ᱜᱮ ᱥᱟᱵᱷᱟᱵᱤᱠ ᱠᱟᱨᱚᱱ ᱨᱮᱜᱮ ᱢᱟᱹᱡᱷᱤ᱾ ᱟᱨ ᱛᱤᱞᱠᱟᱹ ᱧᱩᱛᱩᱢ ᱨᱮᱱᱟᱜ ᱵᱤᱥᱮᱥᱚᱛᱛᱚ ᱫᱚ ᱱᱤᱡᱮ ᱡᱟᱦᱟᱸ ᱵᱩᱡᱚᱜ ᱠᱟᱱᱟ ᱡᱮ ᱛᱤᱞᱚᱠᱯᱩᱨ ᱨᱤᱱᱤᱡ ᱢᱟᱹᱡᱷᱤ ᱛᱟᱦᱮᱸ ᱠᱟᱱ ᱛᱮᱜᱮ ᱚᱱᱠᱟᱛᱮ ᱛᱤᱞᱠᱟᱹ ᱢᱟᱹᱡᱷᱤ ᱥᱮ ᱛᱤᱞᱠᱟᱹ ᱢᱩᱨᱢᱩ ᱢᱟᱹᱡᱷᱤ ᱵᱟᱵᱟ ᱥᱮ ᱛᱤᱞᱚᱠᱯᱩᱨ ᱟᱛᱳ ᱨᱤᱱᱤᱡ ᱢᱟᱹᱡᱷᱤ ᱵᱟᱵᱟ ᱛᱤᱞᱠᱟᱹ ᱢᱩᱨᱢᱩ᱾ ᱟᱫᱚ ᱱᱤᱛᱚᱜ ᱫᱚ ᱟᱭᱢᱟ ᱡᱟᱭᱜᱟ ᱨᱮ ᱡᱟᱦᱟᱸ ᱡᱚᱵᱽᱨᱟ ᱯᱟᱦᱟᱲᱤ ᱵᱚᱱ ᱞᱟᱹᱭᱫᱟ, ᱡᱚᱵᱽᱨᱟ ᱯᱟᱦᱟᱲᱤ ᱫᱚ ᱮᱠᱟᱞ ᱜᱮ ᱵᱟᱝ ᱠᱟᱱᱟ᱾ ᱱᱚᱣᱟ ᱨᱮᱱᱟᱜ ᱟᱹᱰᱤ ᱥᱴᱨᱚᱝ ᱮᱵᱷᱤᱰᱮᱱᱥ ᱢᱮᱱᱟᱜᱼᱟ, ᱵᱤᱵᱷᱤᱱᱱᱚ ᱡᱟᱭᱜᱟ ᱨᱮᱵᱚᱱ ᱧᱮᱞ ᱮᱫᱟ᱾ ᱡᱟᱦᱟᱸ ᱫᱚ ᱛᱤᱞᱠᱟᱹ ᱢᱟᱹᱡᱷᱤ ᱤᱭᱩᱱᱤᱵᱷᱟᱨᱥᱤᱴᱤ ᱨᱤᱱᱤᱡ ᱜᱮ ᱚᱱᱟ ᱯᱨᱚᱯᱷᱮᱥᱟᱨ ᱡᱟᱦᱟᱸᱭ ᱫᱚ ᱵᱤᱞᱚᱠᱥᱚᱱᱟ ᱨᱚᱵᱤᱫᱟᱥ, ᱱᱩᱭ ᱥᱴᱨᱚᱝ ᱵᱷᱟᱵᱛᱮ ᱞᱟᱹᱭ ᱠᱟᱫᱟᱭ ᱥᱮ ᱠᱷᱚᱸᱫᱽᱨᱚᱱ ᱠᱟᱛᱮ ᱜᱮ ᱞᱟᱹᱭ ᱠᱟᱫᱟᱭ, ᱱᱚᱣᱟ ᱫᱚ ᱛᱤᱥ ᱦᱚᱸ ᱵᱟᱝ ᱠᱟᱱᱟ᱾ ᱚᱛᱚᱮᱵ ᱡᱷᱚᱛᱚ ᱱᱤᱭᱟᱹ ᱜᱮ ᱯᱨᱚᱴᱮᱥᱴ ᱩᱪᱤᱛ ᱠᱟᱱ ᱛᱟᱵᱚᱱᱟ ᱡᱮ ᱡᱚᱵᱽᱨᱟ ᱯᱟᱦᱟᱲᱤᱭᱟᱹ ᱫᱚ ᱱᱩᱭ ᱫᱚ ᱵᱟᱝ ᱠᱟᱱᱟᱭ᱾ ᱟᱨ ᱛᱤᱞᱠᱟᱹ ᱢᱟᱹᱡᱷᱤ ᱥᱟᱶ ᱥᱟᱶᱛᱮ ᱢᱩᱨᱢᱩ ᱯᱟᱹᱨᱤᱥ ᱦᱚᱸ ᱟᱵᱚ ᱩᱯᱨᱩᱢ ᱮᱢ ᱦᱩᱭᱩᱜ ᱛᱟᱵᱚᱱᱟ, ᱵᱟᱝᱠᱷᱟᱱ ᱛᱟᱭᱱᱚᱢ ᱫᱟᱨᱟᱢ ᱫᱤᱱ ᱨᱮ ᱱᱚᱝᱠᱟ ᱡᱚᱵᱽᱨᱟ ᱯᱟᱦᱟᱲᱤ ᱞᱮᱠᱟᱱᱟᱜ ᱥᱤᱪᱩᱭᱮᱥᱚᱱ ᱦᱮᱡ ᱫᱟᱲᱮᱭᱟᱜᱼᱟ᱾ ᱟᱨ ᱱᱩᱭ ᱫᱚ ᱢᱟᱱᱮ ᱡᱟᱦᱟᱸ ᱠᱚ ᱤᱢᱯᱚᱨᱴᱮᱱᱥ ᱡᱟᱦᱟᱸ ᱠᱚ ᱧᱮᱞᱚᱜ ᱠᱟᱱᱟ, ᱡᱟᱦᱟᱸ ᱫᱚ ᱡᱟᱱᱟᱢ ᱠᱟᱛᱮᱫ ᱟᱭᱟᱜ ᱞᱟᱹᱲᱦᱟᱹᱭ ᱨᱮᱱᱟᱜ ᱚᱠᱛᱚ ᱡᱩᱫᱤ ᱵᱚᱱ ᱧᱮᱞᱟ, 1770 ᱠᱷᱚᱱ 71 ᱠᱷᱚᱱ ᱢᱟᱱᱮ 84 ᱦᱟᱹᱵᱤᱡ ᱱᱩᱭᱟᱜ ᱞᱟᱹᱲᱦᱟᱹᱭ ᱫᱚ ᱡᱟᱹᱥᱛᱤ ᱠᱟᱨ ᱛᱮᱵᱚᱱ ᱧᱮᱞᱟ᱾ ᱟᱫᱚ ᱩᱱ ᱥᱚᱢᱚᱭ ᱫᱚ ᱟᱫᱚ ᱪᱮᱫ ᱞᱮᱠᱟ ᱠᱟᱱᱟ, ᱢᱟᱱᱮ ᱵᱟᱝᱞᱟ, ᱵᱤᱦᱟᱨ, ᱩᱲᱤᱥᱥᱟ ᱨᱮ ᱫᱮᱣᱟᱱᱤ ᱞᱟᱵᱷ ᱠᱟᱫᱟ ᱠᱚ ᱤᱝᱨᱮᱡᱽ᱾ ᱡᱚᱠᱷᱚᱱ ᱡᱳᱫᱤᱭᱳ 1757 ᱨᱮ ᱯᱚᱞᱟᱥᱤ ᱡᱩᱫᱽᱫᱷᱚ ᱛᱟᱞᱟᱛᱮ ᱵᱷᱟᱨᱚᱛᱵᱚᱨᱥᱚ ᱯᱚᱨᱟᱫᱷᱤᱱ ᱟᱠᱟᱱᱟ ᱥᱮ ᱢᱩᱜᱷᱚᱞ ᱥᱟᱢᱨᱟᱡᱽᱡᱚ ᱨᱮᱱᱟᱜ ᱢᱟᱱᱮ ᱦᱟᱹᱯᱤᱫ ᱟᱠᱟᱱᱟ, ᱚᱱᱟ ᱯᱚᱨ ᱡᱚᱠᱷᱚᱱ ᱵᱚᱱ ᱧᱮᱞᱟ 1764 ᱨᱮ ᱵᱚᱠᱥᱟᱨ ᱡᱟᱦᱟᱸ ᱞᱟᱹᱲᱦᱟᱹᱭ ᱦᱩᱭ ᱞᱮᱱᱟ, ᱚᱱᱟ ᱨᱮᱫᱚ ᱯᱩᱨᱟᱹᱯᱩᱨᱤ ᱵᱷᱟᱵ ᱛᱮᱜᱮ ᱮᱠᱫᱚᱢ ᱵᱷᱟᱨᱚᱛ ᱨᱮᱱᱟᱜ ᱚᱨᱛᱷᱚᱱᱤᱛᱤ ᱫᱚ ᱤᱝᱨᱮᱡᱽ ᱴᱷᱮᱱ ᱪᱟᱞᱟᱣᱱᱟ ᱥᱮ ᱤᱥᱴ ᱤᱱᱰᱤᱭᱟ ᱠᱳᱢᱯᱟᱱᱤ ᱴᱷᱮᱱ ᱪᱟᱞᱟᱣᱱᱟ᱾ ᱟᱫᱚ ᱦᱚᱸᱜᱼᱚ ᱱᱚᱣᱟ ᱚᱠᱛᱚ ᱨᱮᱜᱮ, ᱚᱱᱟ ᱚᱠᱛᱚ ᱨᱮ ᱟᱨ ᱢᱤᱫᱴᱟᱝ ᱤᱢᱯᱚᱨᱴᱮᱱᱥ ᱡᱟᱦᱟᱸ ᱡᱤᱱᱤᱥ ᱠᱟᱱᱟ, ᱡᱟᱦᱟᱸ ᱫᱚ 1770 ᱟᱨ ᱵᱟᱝᱞᱟ ᱨᱮᱫᱚ 1376, 76 ᱨᱮᱱ ᱢᱚᱱᱚᱱᱛᱚᱨ, ᱡᱟᱦᱟᱸ ᱫᱚ ᱨᱮᱸᱜᱮᱡ ᱛᱮᱛᱟᱝ ᱛᱮ ᱢᱟᱱᱮ ᱦᱚᱲ ᱠᱚ ᱜᱩᱡᱩᱜ ᱠᱟᱱᱟ, ᱯᱚᱨ ᱯᱚᱨ ᱯᱮ ᱥᱮᱨᱢᱟ ᱫᱟᱜ ᱜᱮ ᱵᱟᱭ ᱫᱟᱜ ᱞᱮᱫᱟ, ᱚᱱᱟ ᱵᱟᱝ ᱫᱟᱜ ᱡᱟᱹᱲᱤ ᱛᱮᱜᱮ ᱟᱵᱟᱨ ᱢᱟᱱᱮ ᱦᱚᱸᱜᱼᱚ ᱱᱚᱝᱠᱟᱱ ᱫᱩᱨᱫᱚᱥᱟ ᱦᱩᱭᱱᱟ, ᱨᱮᱸᱜᱮᱡ ᱛᱮᱠᱚ ᱜᱩᱡᱩᱜ ᱠᱟᱱᱟ᱾ ᱟᱨ ᱚᱱᱟ ᱴᱟᱭᱤᱢ ᱨᱮᱜᱮ ᱱᱩᱭᱟᱜ ᱞᱟᱹᱲᱦᱟᱹᱭ ᱫᱚ ᱵᱚᱱ ᱧᱮᱞᱟ, 70, 71, 72 ᱠᱟᱛᱮᱫ ᱮᱛᱚᱦᱚᱵ ᱠᱟᱛᱮᱫ᱾ ᱟᱨ ᱚᱱᱟ ᱴᱟᱭᱤᱢ ᱨᱮᱜᱮ ᱟᱡ ᱫᱚ, ᱱᱩᱭ ᱫᱚ ᱟᱛᱳ ᱴᱚᱞᱟ ᱨᱮᱱ ᱦᱚᱲ ᱩᱱᱟᱹᱜ ᱵᱟᱠᱚ ᱯᱟᱹᱛᱭᱟᱹᱣᱟᱭ ᱠᱟᱱ ᱛᱟᱦᱮᱸᱫ, ᱮᱵᱚᱝ ᱡᱚᱠᱷᱚᱱ ᱱᱚᱣᱟ 1770, 71 ᱨᱮ ᱤᱝᱨᱮᱡᱽ ᱠᱚᱣᱟᱜ ᱡᱟᱦᱟᱸ ᱡᱟᱦᱟᱸ ᱠᱚ ᱜᱩᱞᱟ ᱛᱟᱦᱮᱸ ᱠᱟᱱᱟ, ᱡᱟᱦᱟᱸ ᱨᱮ ᱠᱷᱟᱫᱽᱫᱚ ᱥᱚᱥᱥᱚ ᱠᱚ ᱢᱟᱱᱮ ᱥᱚᱧᱪᱚᱭ ᱠᱟᱛᱮ ᱠᱚ ᱫᱚᱦᱚ ᱠᱮᱭᱟ ᱥᱮ ᱠᱷᱟᱡᱽᱱᱟ ᱦᱤᱥᱟᱹᱵ ᱛᱮ ᱡᱟᱦᱟᱸ ᱠᱚ ᱦᱟᱛᱟᱣ ᱠᱮᱭᱟ, ᱚᱱᱟ ᱠᱚ ᱞᱩᱴ ᱠᱟᱛᱮ ᱟᱛᱳ ᱦᱚᱲ ᱡᱚᱠᱷᱚᱱᱮ ᱡᱚᱢ ᱦᱚᱪᱚ ᱠᱮᱫ ᱠᱚᱣᱟ ᱥᱮ ᱨᱮᱸᱜᱮᱡ ᱚᱨᱮᱡ ᱦᱚᱲᱮ ᱡᱚᱢ ᱦᱚᱪᱚ ᱠᱮᱫ ᱠᱚᱣᱟ, ᱩᱱᱠᱷᱟᱱ ᱜᱮ ᱟᱡ ᱥᱟᱶ ᱠᱚ ᱱᱩᱠᱩ ᱠᱚ ᱡᱚᱯᱲᱟᱣ ᱮᱱᱟ᱾ ᱟᱨ ᱟᱭᱢᱟ ᱟᱭᱢᱟ ᱫᱚᱵᱚᱱ ᱵᱟᱲᱟᱭ ᱜᱮᱭᱟ, ᱡᱷᱚᱛᱚ ᱠᱷᱚᱱ ᱡᱟᱹᱥᱛᱤ ᱡᱟᱦᱟᱸ ᱵᱚᱱ ᱴᱷᱟᱹᱣᱠᱟᱹᱭᱟ ᱚᱜᱟᱥᱴ ᱠᱞᱤᱵᱞᱮᱱᱰ, ᱡᱟᱦᱟᱸ ᱫᱚ ᱩᱱᱤ ᱫᱚ ᱚᱸᱰᱮᱱᱤᱡ ᱠᱟᱞᱮᱠᱴᱚᱨ ᱮ ᱛᱟᱦᱮᱸ ᱠᱟᱱᱟ᱾ ᱠᱟᱞᱮᱠᱴᱚᱨ ᱢᱤᱱᱥ ᱱᱤᱛᱚᱜ ᱡᱟᱦᱟᱸ ᱫᱚ ᱟᱵᱚ DM ᱠᱚᱵᱚᱱ ᱧᱮᱞ ᱠᱚᱣᱟ, ᱢᱤᱫᱴᱟᱝ DM ᱟᱜ ᱡᱮ ᱨᱚᱠᱚᱢ ᱯᱟᱣᱟᱨ, ᱛᱟᱦᱞᱮ ᱩᱱᱠᱩ ᱯᱟᱣᱟᱨᱯᱷᱩᱞ ᱦᱚᱲ ᱱᱩᱭ ᱱᱟᱜ ᱠᱷᱟᱡ ᱮ ᱴᱩᱴᱤ ᱜᱚᱡ ᱞᱮᱫᱮᱭᱟ᱾ ᱱᱚᱣᱟ ᱜᱮ ᱡᱷᱚᱛᱚ ᱠᱷᱚᱱ ᱡᱟᱹᱥᱛᱤ ᱟᱵᱚ ᱱᱩᱭ ᱵᱚᱱ ᱴᱷᱟᱹᱣᱠᱟᱹᱭᱮᱭᱟ᱾ ᱥᱮ ᱤᱝᱨᱮᱡᱽ ᱦᱚᱸ ᱱᱩᱠᱩ ᱠᱚ ᱵᱚᱛᱚᱨ ᱩᱛᱟᱹᱨ ᱞᱮᱱᱟ, ᱥᱮ ᱤᱝᱨᱮᱡᱟᱜ ᱡᱟᱦᱟᱸ ᱮᱠᱫᱚᱢ ᱵᱷᱤᱛ ᱠᱚ, ᱥᱚᱠᱛᱚ ᱵᱷᱤᱛ ᱠᱚ ᱛᱮᱭᱟᱨ ᱞᱮᱫᱟ ᱵᱷᱟᱨᱚᱛ ᱵᱚᱨᱥᱚ ᱪᱮᱛᱟᱱ ᱨᱮ, ᱥᱮ ᱵᱟᱝᱞᱟ ᱪᱮᱛᱟᱱ ᱨᱮ, ᱵᱟᱝᱞᱟ, ᱵᱤᱦᱟᱨ, ᱩᱲᱤᱥᱥᱟ ᱪᱮᱛᱟᱱ ᱨᱮ, ᱱᱚᱣᱟ ᱠᱚ ᱮᱠᱫᱚᱢ ᱢᱟᱱᱮ ᱱᱟᱥᱟᱣ ᱞᱮᱠᱟᱜᱮ᱾ ᱡᱟᱦᱟᱸ ᱫᱚ ᱮᱴᱟᱜ ᱮᱴᱟᱜ ᱡᱟᱹᱛᱤ ᱠᱚᱫᱚ ᱥᱩᱫᱷᱩ ᱤᱝᱨᱮᱡᱽ ᱥᱟᱶ ᱜᱮ ᱡᱚᱯᱲᱟᱣ ᱠᱟᱛᱮᱫ ᱠᱚ ᱛᱟᱦᱮᱸ ᱠᱟᱱᱟ᱾ ᱡᱚᱯᱲᱟᱣ ᱠᱟᱛᱮᱫ ᱡᱩᱫᱤ ᱵᱟᱠᱚ ᱛᱟᱦᱮᱸ ᱠᱚᱜᱼᱟ, ᱚᱱᱟ 1757 ᱨᱮᱵᱚᱱ ᱧᱮᱞ ᱠᱚᱣᱟ ᱡᱮ 200 ᱥᱚᱭᱱᱚ ᱟᱛᱮᱫ ᱱᱩᱠᱩ 10,000 ᱢᱟᱱᱮ ᱥᱤᱨᱟᱡᱽ ᱵᱟᱦᱤᱱᱤ, ᱢᱟᱱᱮ ᱱᱩᱠᱩ ᱠᱚ ᱯᱚᱨᱟᱡᱤᱛᱚᱭᱮᱱᱟ᱾ ᱟᱨ ᱱᱩᱠᱩ ᱠᱚ ᱡᱚᱯᱲᱟᱣ ᱠᱚ ᱛᱟᱦᱮᱸ ᱠᱟᱱᱟ, ᱡᱮᱢᱚᱱ ᱢᱤᱨᱡᱟᱯᱷᱚᱨ ᱵᱚᱱ ᱧᱮᱞᱮ ᱠᱟᱱᱟ, ᱚᱱᱠᱟᱜᱮ ᱱᱩᱠᱩ ᱢᱤᱨᱡᱟᱯᱷᱚᱨ ᱞᱮᱠᱟᱜᱮ ᱱᱚᱣᱟ ᱫᱤᱥᱚᱢ ᱨᱮᱠᱚ ᱠᱟᱹᱢᱤ ᱠᱟᱫᱟ᱾ ᱡᱟᱦᱟᱸᱭ ᱠᱚ ᱡᱚᱢᱤᱫᱟᱨ ᱡᱳᱛᱫᱟᱨ ᱠᱚ ᱛᱟᱦᱮᱸ ᱠᱟᱱᱟ, ᱩᱱᱠᱩ ᱫᱟᱨᱟᱭ ᱜᱮ ᱵᱮᱥᱤ ᱵᱚᱱ ᱚᱛᱛᱟᱪᱟᱨᱤᱛᱚ ᱠᱟᱱᱟ, ᱥᱟᱥᱚᱱ ᱟᱠᱟᱱᱟ, ᱡᱟᱦᱟᱸ ᱫᱚ ᱱᱤᱛᱚᱜ ᱦᱚᱸ ᱪᱟᱞᱟᱜ ᱠᱟᱱ ᱜᱮᱭᱟ᱾ ᱮᱱᱠᱷᱟᱱ ᱡᱟᱦᱟᱸ ᱞᱮᱠᱟ ᱦᱟᱸᱜ ᱵᱟᱵᱟ ᱛᱤᱞᱠᱟᱹ ᱢᱩᱨᱢᱩ ᱡᱟᱦᱟᱸ ᱞᱮᱠᱟᱭ ᱞᱟᱹᱲᱦᱟᱹᱭ ᱟᱹᱜᱩ ᱠᱟᱫᱟᱭ, ᱚᱱᱟ ᱥᱚᱢᱚᱭ ᱡᱟᱦᱟᱸ ᱞᱮᱠᱟ ᱟᱠᱟᱞ ᱦᱚᱸ ᱟᱠᱟᱞ ᱞᱮᱫᱟᱭ, ᱮᱱᱠᱷᱟᱱ ᱵᱟᱵᱟ ᱛᱤᱞᱠᱟᱹ ᱢᱩᱨᱢᱩᱣᱟᱜ ᱱᱚᱣᱟ ᱡᱟᱦᱟᱸ ᱞᱟᱹᱲᱦᱟᱹᱭ, ᱮᱱᱠᱷᱟᱱ ᱱᱚᱰᱮ ᱠᱷᱚᱱᱟᱜ ᱟᱵᱚ ᱪᱮᱫ ᱪᱮᱫ ᱥᱮᱬᱟ ᱛᱮᱭᱟᱜ ᱵᱚᱱ ᱧᱟᱢᱟᱵᱚᱱ ᱵᱟᱵᱟ ᱛᱤᱞᱠᱟᱹ ᱢᱩᱨᱢᱩ ᱴᱷᱮᱱ ᱠᱷᱚᱱ? ᱦᱳᱭ, ᱮᱴᱟᱜ ᱮᱴᱟᱜ ᱠᱚ ᱱᱚᱰᱮ ᱫᱚ ᱪᱮᱫ ᱞᱮᱠᱟᱜ ᱠᱟᱱᱟ, ᱩᱱ ᱴᱟᱭᱤᱢ ᱟᱨ ᱪᱤᱠᱟᱹᱭ ᱠᱟᱱᱟ ᱠᱚ, ᱢᱟᱱᱮ ᱟᱠᱚᱣᱟᱜ ᱫᱷᱚᱨᱚᱢ ᱨᱮ ᱟᱹᱜᱩ ᱞᱟᱹᱜᱤᱫ ᱛᱮ ᱢᱤᱥᱚᱱᱟᱨᱤ ᱠᱚᱦᱚᱸ ᱠᱚ ᱦᱮᱡ ᱟᱠᱟᱱᱟ᱾ ᱛᱟᱦᱚᱞᱮ ᱱᱩᱠᱩ ᱠᱚᱫᱚ ᱪᱮᱫ, ᱟᱪᱪᱷᱟ, ᱢᱟᱱᱮ ᱤᱝᱨᱮᱡᱽ ᱠᱚᱣᱟᱜ ᱡᱟᱦᱟᱸ ᱫᱷᱚᱨᱚᱢ ᱛᱟᱦᱮᱸ ᱠᱟᱱᱟ, ᱚᱱᱟ ᱫᱷᱚᱨᱚᱢ ᱨᱮ ᱟᱵᱚ ᱠᱚ ᱟᱹᱜᱩ ᱵᱚᱱᱟ, ᱚᱱᱟ ᱞᱟᱹᱜᱤᱫ ᱛᱮ ᱢᱤᱥᱚᱱᱟᱨᱤ ᱦᱚᱸᱠᱚ ᱦᱮᱡ ᱟᱠᱟᱱᱟ ᱩᱱ ᱚᱠᱛᱚ᱾ ᱦᱮᱸ, ᱦᱮᱡ ᱟᱠᱟᱱᱟ ᱠᱚ, ᱮᱵᱚᱝ ᱚᱱᱟ ᱨᱮᱸᱜᱮᱡ ᱨᱮᱸᱜᱮᱡ ᱴᱚᱴᱷᱟ ᱠᱚᱨᱮ ᱜᱮ ᱟᱵᱚ ᱱᱤᱛᱚᱜ ᱦᱚᱸᱵᱚᱱ ᱧᱮᱞ ᱠᱷᱟᱱ, ᱡᱩᱫᱤ ᱪᱟᱨᱪ ᱠᱚ ᱜᱤᱨᱡᱟ ᱠᱚ ᱢᱮᱱᱟᱜ ᱠᱷᱟᱱ, ᱩᱱ ᱵᱤᱫᱟᱹᱞ ᱨᱮᱱᱟᱜ ᱨᱮᱸᱜᱮᱡ ᱱᱚᱣᱟ ᱨᱮᱭᱟᱜ ᱦᱚᱸ ᱠᱤ ᱯᱨᱚᱴᱮᱥᱴ ᱮᱫ ᱛᱟᱦᱮᱱᱮ? ᱵᱟᱵᱟ ᱛᱤᱞᱠᱟᱹ ᱢᱩᱨᱢᱩ ᱪᱮᱫ ᱱᱚᱣᱟ ᱨᱮᱭᱟᱜ ᱦᱚᱸ ᱯᱨᱚᱴᱮᱥᱴ ᱮᱫ ᱛᱟᱦᱮᱱᱮ? ᱚᱵᱚᱥᱥᱳᱭ, ᱩᱱᱤᱭᱟᱜ ᱫᱚ ᱢᱤᱫᱴᱟᱝ ᱜᱮ ᱤᱭᱟᱹ ᱫᱚ ᱛᱟᱦᱮᱸ ᱠᱟᱱᱟ, ᱟᱵᱚ ᱫᱚ ᱫᱷᱚᱨᱚᱢ ᱞᱟᱹᱜᱤᱫ ᱩᱱ ᱵᱤᱫᱟᱹᱞ ᱨᱮᱫᱚ ᱪᱮᱫ ᱥᱟᱱᱛᱟᱲ ᱫᱚ ᱚᱠᱚᱭ ᱫᱚ ᱟᱵᱚᱣᱟᱜ ᱥᱟᱱᱛᱟᱲᱟᱜ ᱡᱟᱦᱟᱸ ᱫᱷᱚᱨᱚᱢ, ᱚᱱᱟ ᱫᱷᱚᱨᱚᱢ ᱨᱮᱠᱚ ᱛᱟᱦᱮᱱ ᱠᱟᱱᱟ, ᱠᱚᱛᱚᱠ ᱜᱩᱞᱟᱹ ᱫᱚ ᱢᱟᱱᱮ ᱡᱚᱢ ᱠᱷᱟᱹᱛᱤᱨ ᱛᱮ, ᱢᱟᱱᱮ ᱡᱚᱢ ᱠᱷᱟᱹᱛᱤᱨ ᱛᱮ ᱩᱱᱠᱩ ᱥᱟᱶ ᱠᱚ ᱢᱮᱥᱟᱜ ᱠᱟᱱᱟ᱾ ᱛᱟᱦᱚᱞᱮ ᱱᱚᱣᱟ ᱞᱟᱹᱜᱤᱫ ᱛᱮᱫᱚ ᱛᱟᱦᱚᱞᱮ ᱫᱷᱚᱨᱚᱢ ᱤᱫᱤ ᱠᱟᱛᱮᱫ ᱦᱚᱸ ᱥᱟᱱᱛᱟᱲ ᱠᱚ ᱢᱤᱫᱴᱟᱝ ᱥᱚᱝᱠᱷᱟ ᱞᱚᱜᱷᱩ ᱞᱮᱠᱟ ᱠᱚ ᱦᱤᱡᱩᱜ ᱠᱟᱱᱟ᱾ ᱛᱟᱦᱚᱞᱮ ᱩᱱ ᱥᱚᱢᱚᱭ ᱱᱩᱭ ᱫᱚ ᱫᱷᱚᱨᱚᱢ ᱱᱤᱭᱮ ᱦᱚᱸ ᱡᱟᱦᱟᱸᱭ ᱞᱟᱹᱭ ᱞᱮᱫᱟ, ᱱᱩᱭ ᱫᱚ ᱡᱮ ᱫᱷᱚᱨᱚᱢ ᱱᱤᱭᱮ ᱫᱚ ᱟᱵᱚ ᱫᱚ ᱟᱞᱚᱵᱚᱱ ᱛᱟᱯᱟᱢ ᱠᱷᱟᱹᱯᱟᱹᱨᱤᱜ ᱢᱟ, ᱟᱵᱚ ᱵᱚᱱ ᱛᱟᱯᱟᱢ ᱠᱷᱟᱹᱯᱟᱹᱨᱤᱜ ᱢᱟ ᱵᱟᱹᱭᱨᱤ ᱵᱤᱨᱩᱫᱽ ᱨᱮ᱾ ᱢᱟᱱᱮ ᱫᱷᱚᱨᱚᱢ ᱢᱟᱱᱮ ᱜᱮᱛᱚ ᱟᱢᱤᱡ ᱢᱤᱫᱴᱟᱝ ᱵᱚᱭᱦᱟ ᱫᱚᱭ ᱠᱷᱨᱤᱥᱪᱟᱱᱚᱜ ᱠᱟᱱᱟ, ᱢᱤᱫᱴᱟᱝ ᱵᱚᱭᱦᱟ ᱫᱚᱢ ᱥᱟᱱᱛᱟᱲ ᱠᱟᱱᱟ᱾ ᱛᱟᱦᱚᱞᱮ ᱟᱢ ᱵᱚᱭᱦᱟ ᱵᱚᱭᱦᱟ ᱜᱮ ᱵᱟᱝ ᱛᱟᱯᱟᱢ ᱠᱟᱛᱮ, ᱱᱩᱭᱟᱜ ᱡᱟᱦᱟᱸ ᱞᱚᱠᱠᱷᱚ ᱛᱟᱦᱮᱸ ᱠᱟᱱ ᱛᱟᱭᱟ ᱡᱮ ᱟᱵᱚ ᱫᱚ ᱵᱚᱭᱦᱟ ᱵᱚᱭᱦᱟ ᱵᱟᱝ ᱛᱟᱯᱟᱢ ᱠᱟᱛᱮ, ᱟᱵᱚ ᱫᱚ ᱡᱩᱫᱤ ᱵᱚᱱ ᱛᱟᱯᱟᱢ ᱠᱟᱱ ᱠᱷᱟᱱ, ᱛᱟᱦᱚᱞᱮ ᱟᱵᱚ ᱫᱚ ᱵᱟᱹᱭᱨᱤ ᱥᱟᱛᱮ ᱜᱮ ᱛᱟᱯᱟᱢ ᱢᱟ᱾ ᱱᱚᱣᱟ ᱟᱵᱚᱨᱮᱱ ᱵᱟᱹᱭᱨᱤ ᱠᱟᱱᱟ, ᱟᱵᱚᱨᱮᱱ ᱵᱟᱹᱭᱨᱤ ᱥᱮ ᱥᱤᱧᱚᱛ ᱫᱤᱥᱚᱢ ᱨᱮᱱ ᱵᱟᱹᱭᱨᱤ ᱥᱟᱶ ᱟᱵᱚ ᱵᱚᱱ ᱛᱟᱯᱟᱢ ᱢᱟ᱾ ᱱᱚᱣᱟ ᱵᱤᱨᱩᱫᱽ ᱨᱮᱦᱚᱸ ᱤᱭᱟᱹ ᱠᱟᱱᱟ᱾ ᱫᱷᱚᱨᱚᱢ ᱤᱫᱤ ᱠᱟᱛᱮᱫ ᱛᱚ ᱱᱩᱭ, ᱱᱚᱰᱮ ᱢᱤᱫᱴᱟᱝ ᱜᱚᱞᱯᱚ ᱫᱚᱵᱚᱱ ᱟᱸᱡᱚᱢ ᱟᱠᱟᱫ ᱜᱮᱭᱟ ᱡᱮ, ᱢᱟᱱᱮ, ᱟᱢ ᱫᱚ ᱫᱷᱤᱨᱤ ᱫᱚ ᱪᱮᱫᱟᱜ ᱮᱢ ᱵᱚᱸᱜᱟᱣᱟᱜ ᱠᱟᱱᱟ ᱛᱤᱞᱠᱟᱹ? ᱟᱢ ᱫᱚ ᱟᱞᱮ ᱴᱷᱮᱱ ᱦᱤᱡᱩᱜ ᱢᱮ, ᱟᱢᱤᱡ ᱫᱷᱤᱨᱤ ᱨᱤᱱᱤᱡ ᱵᱚᱸᱜᱟ ᱴᱷᱮᱱ ᱫᱚ ᱪᱮᱫ ᱮᱢ ᱧᱟᱢᱟ? ᱟᱞᱮ ᱴᱷᱮᱱ ᱠᱷᱟᱱ ᱫᱚ ᱡᱚᱢ ᱧᱩᱢ ᱧᱟᱢᱟ᱾ ᱩᱱ ᱨᱮᱜᱮ ᱢᱤᱫᱴᱟᱝ ᱠᱟᱹᱦᱱᱤ ᱟᱵᱚ ᱵᱚᱱ ᱟᱸᱡᱚᱢ ᱟᱹᱜᱩ ᱟᱠᱟᱫᱟ ᱡᱮ ᱢᱮᱲᱦᱮᱫ ᱨᱤᱱᱤᱡ ᱥᱟᱫᱚᱢ ᱦᱚᱸ ᱢᱟᱜ ᱛᱚᱯᱟᱜ ᱞᱮᱫᱮᱭᱟ ᱛᱤᱨᱭᱳ ᱛᱮ, ᱚᱸᱰᱮ ᱠᱷᱚᱱ ᱢᱟᱭᱟᱝ ᱦᱚᱸᱭ ᱡᱚᱨᱚ ᱞᱮᱫ ᱛᱟᱭᱟ᱾ ᱱᱚᱜᱼᱚ ᱱᱚᱝᱠᱟᱱ ᱠᱟᱹᱦᱱᱤ ᱫᱚᱵᱚᱱ ᱟᱸᱡᱚᱢ ᱟᱹᱜᱩ ᱟᱠᱟᱫ ᱜᱮᱭᱟ᱾ ᱢᱮᱱᱠᱷᱟᱱ ᱞᱤᱠᱷᱤᱛᱚ ᱫᱚᱥᱛᱟᱵᱮᱡᱽ ᱫᱚ ᱚᱱᱠᱟ ᱢᱚᱛᱚ ᱱᱟᱠᱷᱟᱡ ᱵᱟᱝ ᱧᱟᱢ ᱟᱠᱟᱱᱟ, ᱢᱮᱱᱠᱷᱟᱱ ᱚᱱᱟ ᱠᱟᱹᱦᱱᱤ ᱛᱟᱞᱟ ᱛᱮᱜᱮ ᱱᱚᱣᱟ ᱠᱚ ᱵᱩᱡᱽ ᱧᱟᱢ ᱟᱠᱟᱱᱟ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱦᱟᱸᱜ ᱛᱮᱦᱮᱧ ᱞᱮᱠᱟᱱᱟᱜ ᱫᱤᱱ ᱨᱮᱦᱚᱸ ᱡᱩᱫᱤ ᱱᱚᱝᱠᱟ ᱧᱮᱞᱚᱜᱼᱟ, ᱡᱟᱦᱟᱸ ᱞᱮᱠᱟ ᱫᱚ ᱧᱮᱞᱚᱜ ᱠᱟᱱᱟ ᱡᱮ ᱟᱵᱚ ᱚᱱᱟ ᱢᱚᱱᱤᱯᱩᱨ ᱨᱮᱱᱟᱜ ᱜᱷᱚᱴᱚᱱᱟ ᱵᱚᱱ ᱧᱮᱞ ᱫᱟᱲᱮᱭᱟᱜᱼᱟ, ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱧᱮᱞᱚᱜ ᱠᱟᱱᱟ, ᱥᱟᱱᱛᱟᱲ ᱠᱚ ᱪᱮᱛᱟᱱ ᱨᱮ ᱱᱟᱦᱟᱪᱟᱨ ᱧᱮᱞᱚᱜ ᱠᱟᱱᱟ, ᱛᱮᱦᱮᱧᱟᱜ ᱫᱤᱱ ᱨᱮᱦᱚᱸ ᱱᱚᱝᱠᱟ ᱧᱮᱞᱚᱜ ᱠᱟᱱᱟ᱾ ᱮᱱᱠᱷᱟᱱ ᱛᱮᱦᱮᱧᱟᱜ ᱫᱤᱱ ᱨᱮ ᱪᱮᱫ ᱞᱮᱠᱟᱱ ᱯᱚᱱᱛᱷᱟ ᱟᱯᱱᱟᱣ ᱞᱟᱹᱠᱛᱤ ᱠᱟᱱᱟ ᱥᱮ? ᱟᱫᱚ ᱢᱟᱱᱮ ᱱᱤᱛᱚᱜ ᱦᱚᱸ ᱡᱩᱫᱤ ᱵᱚᱱ ᱧᱮᱞ ᱠᱷᱟᱱ, ᱱᱤᱛ ᱚᱱᱟ ᱥᱤᱥᱴᱮᱢ ᱛᱚ ᱚᱞᱨᱮᱰᱤ ᱟᱵᱚᱣᱟᱜ ᱢᱮᱱᱟᱜ ᱜᱮᱭᱟ᱾ ᱤᱝᱨᱮᱡᱽ ᱠᱚ ᱵᱟᱹᱜᱤ ᱦᱚᱴᱚ ᱠᱟᱜ ᱵᱚᱱ ᱨᱮᱦᱚᱸ, ᱤᱝᱨᱮᱡᱟᱜ ᱡᱟᱦᱟᱸ ᱥᱤᱥᱴᱮᱢ ᱠᱟᱱᱟ, ᱚᱱᱟ ᱥᱤᱥᱴᱮᱢ ᱞᱮᱠᱟ ᱛᱮᱜᱮ ᱢᱮᱠᱥᱤᱢᱟᱢ ᱡᱤᱱᱤᱥ ᱜᱮ ᱦᱩᱭᱩᱜ ᱠᱟᱱᱟ᱾ ᱟᱨ ᱵᱷᱟᱨᱚᱛᱤᱭᱚ ᱥᱚᱝᱵᱤᱫᱷᱟᱱ ᱡᱩᱫᱤ ᱵᱚᱱ ᱧᱮᱞ ᱠᱷᱟᱱ, ᱟᱵᱚ ᱯᱨᱟᱭ ᱟᱹᱰᱤ ᱚᱝᱥᱚ, ᱢᱟᱱᱮ 60 ᱠᱷᱚᱱ 70% ᱫᱚ ᱟᱵᱚ ᱫᱚ, ᱢᱟᱱᱮ, ᱤᱝᱞᱮᱱᱰ ᱨᱮᱱᱟᱜ ᱡᱟᱦᱟᱸ ᱥᱚᱝᱵᱤᱫᱷᱟᱱ, ᱚᱱᱟ ᱥᱚᱝᱵᱤᱫᱷᱟᱱ ᱞᱮᱠᱟ ᱛᱮᱜᱮ ᱠᱤᱪᱷᱩᱴᱟ ᱢᱮᱱᱟᱜᱼᱟ᱾ ᱟᱨ ᱡᱟᱨ ᱯᱷᱚᱞᱮ ᱟᱵᱚ, ᱟᱨ ᱞᱟᱦᱟ ᱛᱮᱫᱚ ᱯᱩᱸᱰ ᱦᱟᱨᱛᱟ ᱥᱟᱦᱮᱵ ᱠᱚ ᱥᱟᱥᱚᱱᱮᱫ ᱵᱚᱱ ᱛᱟᱦᱮᱸᱫ, ᱢᱮᱱᱠᱷᱟᱱ ᱟᱵᱚ ᱫᱚ ᱱᱚᱣᱟ ᱫᱤᱥᱚᱢ ᱨᱮᱱ ᱦᱚᱲ ᱜᱮᱠᱚ ᱥᱟᱥᱚᱱᱮᱫ ᱵᱚᱱᱟ᱾ ᱚᱱᱟ ᱫᱚ ᱪᱟᱞᱟᱜ ᱠᱟᱱ ᱜᱮᱭᱟ, ᱡᱟᱦᱟᱸ ᱫᱚ ᱩᱪᱪᱚ ᱵᱚᱨᱜᱤᱭᱚ, ᱢᱟᱱᱮ, ᱦᱚᱲ ᱫᱟᱨᱟᱭ ᱟᱵᱚ ᱞᱟᱛᱟᱨ ᱠᱚᱫᱚ ᱵᱚᱱ ᱥᱟᱥᱚᱱ ᱦᱚᱪᱚᱜ ᱠᱟᱱ ᱜᱮᱭᱟ᱾ ᱢᱟᱱᱮ, ᱡᱟᱦᱟᱸ ᱛᱤᱱᱟᱹᱜ ᱵᱚᱱ ᱥᱤᱠᱠᱷᱤᱛᱚᱜ ᱠᱟᱱ ᱨᱮᱦᱚᱸ, ᱰᱮᱵᱷᱞᱚᱯᱚᱜ ᱠᱟᱱ ᱨᱮᱦᱚᱸ ᱵᱚᱱ, ᱢᱮᱱᱠᱷᱟᱱ ᱡᱟᱦᱟᱸ ᱡᱟᱦᱟᱸ ᱴᱚᱴᱷᱟ ᱠᱚᱨᱮ ᱱᱤᱛᱚᱜ ᱫᱚ ᱚᱱᱟ ᱩᱱᱟᱹᱜ ᱴᱟ ᱰᱮᱵᱷᱞᱚᱯ ᱟᱹᱣᱨᱤ ᱦᱩᱭᱩᱜᱼᱟ, ᱨᱟᱡᱽᱱᱳᱭᱛᱤᱠ ᱥᱚᱪᱮᱛᱚᱱᱚᱛᱟ ᱟᱹᱣᱨᱤ ᱵᱟᱹᱲᱛᱤᱜᱼᱟ, ᱡᱟᱦᱟᱸ ᱨᱮᱫᱚ ᱦᱚᱲᱢᱚ ᱥᱟᱶᱦᱟᱨ ᱥᱚᱪᱮᱛᱚᱱᱚᱛᱟ ᱟᱹᱣᱨᱤ ᱵᱟᱹᱲᱛᱤᱜᱼᱟ, ᱥᱮ ᱠᱟᱹᱣᱰᱤ ᱟᱹᱨᱤ ᱥᱮᱫ ᱛᱮ ᱡᱟᱦᱟᱸ ᱠᱚ ᱴᱚᱴᱷᱟ ᱴᱚᱴᱷᱟ ᱠᱚ ᱞᱤᱪᱟᱹᱲ ᱜᱮᱭᱟ, ᱚᱱᱟ ᱴᱚᱴᱷᱟ ᱠᱚᱨᱮ ᱫᱚ ᱡᱟᱹᱥᱛᱤ ᱱᱚᱣᱟ ᱱᱟᱦᱟᱪᱟᱨ ᱠᱚᱫᱚ ᱧᱮᱞᱚᱜ ᱠᱟᱱᱟ᱾ ᱟᱫᱚ ᱟᱵᱚ ᱫᱚ ᱩᱱ ᱫᱚ ᱟᱫᱚ ᱯᱚণ্ᱚ ᱞᱮᱠᱟ ᱵᱚᱱ ᱯᱚᱨᱤᱱᱚᱛᱚ ᱟᱠᱟᱱᱟ, ᱥᱮ ᱟᱵᱚᱨᱮᱱ ᱛᱤᱨᱞᱟᱹ ᱠᱚᱫᱚ ᱯᱚণ্ᱚ ᱞᱮᱠᱟ ᱠᱚ ᱵᱮᱵᱚᱦᱟᱨᱮᱫ ᱠᱚᱣᱟ, ᱡᱮ ᱱᱩᱠᱩ ᱫᱚ ᱡᱟᱦᱟᱸ ᱛᱤᱱᱟᱹᱜ ᱮᱢ ᱨᱚᱰᱚᱡ ᱠᱚᱪᱞᱚᱱ ᱠᱚ, ᱱᱩᱠᱩ ᱴᱷᱮᱱ ᱫᱚ ᱯᱨᱚᱛᱤᱵᱟᱫ ᱫᱚ ᱵᱟᱢ ᱧᱟᱢᱟ ᱥᱮ ᱵᱟᱝ ᱦᱤᱡᱩᱜᱼᱟ᱾ ᱡᱟᱦᱟᱸ ᱨᱮᱱᱟᱜ ᱵᱮᱛᱤᱠᱨᱚᱢᱤ ᱪᱚᱨᱤᱛᱨᱚ ᱫᱚ ᱛᱟᱦᱮᱸ ᱠᱟᱱᱟ ᱛᱤᱞᱠᱟᱹ᱾ ᱚᱱᱟ ᱴᱚᱴᱷᱟ ᱨᱮ ᱩᱱ ᱥᱚᱢᱚᱭ ᱡᱟᱦᱟᱸ ᱫᱚ ᱤᱝᱨᱮᱡᱽ ᱠᱞᱤᱵᱞᱮᱱᱰ ᱥᱟᱦᱮᱵᱽ ᱡᱟᱦᱟᱸ ᱞᱮᱠᱟ ᱥᱟᱥᱚᱱ ᱵᱮᱵᱚᱥᱛᱷᱟᱭ ᱪᱟᱹᱞᱩ ᱠᱮᱫᱟ, ᱡᱮ ᱱᱩᱭ ᱫᱚ ᱢᱟᱹᱡᱷᱤ ᱠᱚ, ᱯᱟᱨᱜᱟᱱᱟ ᱠᱚ ᱥᱮ ᱚᱸᱰᱮ ᱠᱚᱨᱮᱱ ᱯᱟᱦᱟᱲᱤ ᱡᱟᱦᱟᱸᱭ ᱥᱚᱨᱫᱟᱨ ᱠᱚ ᱛᱟᱦᱮᱸ ᱠᱟᱱᱟ, ᱥᱮ ᱡᱚᱵᱽᱨᱟ ᱯᱟᱦᱟᱲᱤ ᱞᱮᱠᱟᱱ ᱡᱟᱦᱟᱸᱭ ᱫᱚ ᱥᱚᱨᱫᱟᱨ ᱠᱚᱠᱚ ᱛᱟᱦᱮᱸ ᱠᱟᱱᱟ, ᱱᱩᱠᱩ ᱥᱚᱨᱫᱟᱨ ᱠᱚᱫᱚ ᱟᱠᱚ ᱫᱚ ᱢᱟᱱᱮ ᱱᱩᱠᱩ ᱵᱷᱟᱛᱟ ᱮᱢ ᱨᱮᱱᱟᱜ ᱮ ᱪᱮᱥᱴᱟ ᱠᱮᱫᱟ, ᱡᱮ ᱟᱯᱮ ᱫᱚ ᱵᱷᱟᱜᱮ ᱦᱚᱲ ᱠᱟᱱᱟ ᱯᱮ, ᱟᱯᱮ ᱵᱷᱟᱛᱟ ᱯᱮ ᱧᱟᱢᱟ, ᱡᱟᱨ ᱯᱷᱚᱞᱮ ᱟᱭᱟᱜ ᱜᱩᱞᱟᱢ ᱨᱮ ᱟᱹᱜᱩ ᱠᱮᱫ ᱠᱚᱣᱟᱭ᱾ ᱟᱫᱚ ᱢᱟᱱᱮ ᱦᱚᱸᱜᱼᱚ ᱱᱚᱝᱠᱟ ᱠᱟᱛᱮᱫ ᱜᱮ ᱢᱟᱱᱮ ᱨᱚᱰᱚᱡ ᱠᱚᱪᱞᱚᱱ, ᱢᱟᱱᱮ ᱚᱱᱟ ᱨᱤᱱᱤᱡ ᱵᱮᱛᱤᱠᱨᱚᱢᱤ ᱫᱚᱭ ᱛᱟᱦᱮᱸ ᱠᱟᱱᱟ ᱛᱤᱞᱠᱟᱹ, ᱡᱟᱦᱟᱸ ᱫᱚ ᱟᱵᱚ ᱛᱤᱞᱠᱟᱹᱣᱟᱜ ᱡᱩᱫᱤ ᱢᱟᱭᱟᱝ ᱜᱮ ᱥᱟᱹᱨᱤᱜᱮ ᱱᱩᱭ ᱛᱤᱞᱠᱟᱹ ᱥᱟᱱᱛᱟᱲ ᱠᱟᱱ ᱠᱷᱟᱱᱮ, ᱛᱤᱞᱠᱟᱹᱣᱟᱜ ᱢᱟᱭᱟᱝ ᱢᱮᱱᱟᱜ ᱛᱟᱵᱚᱱ ᱠᱷᱟᱱ, ᱛᱟᱦᱚᱞᱮ ᱛᱤᱞᱠᱟᱹᱣᱟᱜ ᱱᱚᱣᱟ ᱡᱤᱭᱚᱱ ᱰᱟᱦᱟᱨ ᱟᱵᱚ ᱮᱱᱟᱞᱟᱭᱥᱤᱥ ᱦᱩᱭᱩᱜ ᱛᱟᱵᱚᱱᱟ, ᱟᱨᱦᱚᱸ ᱡᱟᱹᱥᱛᱤ ᱠᱟᱨᱛᱮ ᱛᱤᱞᱠᱟᱹᱣᱟᱜ ᱡᱤᱭᱚᱱ ᱠᱟᱹᱦᱱᱤ ᱢᱟᱱᱮ ᱠᱷᱚᱸᱫᱽᱨᱚᱱ ᱦᱩᱭᱩᱜ ᱛᱟᱵᱚᱱᱟ᱾ ᱮᱵᱚᱝ ᱱᱚᱣᱟ ᱡᱤᱭᱚᱱ ᱠᱟᱹᱦᱱᱤ ᱨᱮᱱᱟᱜ ᱟᱵᱚᱣᱟᱜ ᱡᱩᱫᱤ ᱢᱟᱱᱮ 25% ᱦᱚᱸᱵᱚᱱ ᱤᱢᱯᱞᱤᱢᱮᱱᱴ ᱫᱟᱲᱮᱭᱟᱜᱼᱟ, ᱛᱚᱵᱮᱱᱟ ᱚᱱᱟ ᱱᱟᱦᱟᱪᱟᱨ ᱨᱮᱱᱟᱜ ᱵᱚᱱᱫᱚᱜᱼᱟ, ᱟᱨ ᱵᱟᱝᱠᱷᱟᱱ ᱫᱚ ᱟᱵᱚ ᱚᱱᱠᱟᱱ ᱯᱚᱨᱡᱟᱭ ᱨᱮᱜᱮ ᱵᱚᱱ ᱛᱟᱦᱮᱱᱟ᱾ ᱮᱠᱟᱞ᱾ ᱚᱱᱟ ᱥᱟᱶᱛᱮ ᱱᱤᱛᱚᱜ ᱡᱟᱦᱟᱸ ᱞᱮᱠᱟ ᱢᱟᱨᱟᱝ ᱯᱚᱭᱮᱱᱴ ᱦᱤᱡᱩᱜ ᱠᱟᱱᱟ, ᱡᱟᱦᱟᱸ ᱞᱮᱠᱟ ᱠᱤᱪᱷᱩ ᱜᱷᱟᱹᱲᱤᱡ ᱞᱟᱦᱟ ᱨᱮᱜᱮ ᱵᱤᱱ ᱥᱟᱵ ᱨᱟᱠᱟᱵ ᱠᱮᱫᱟᱢ, ᱡᱟᱦᱟᱸ ᱫᱚ ᱛᱤᱞᱠᱟᱹ ᱢᱩᱨᱢᱩ᱾ ᱮᱱᱠᱷᱟᱱ ᱱᱤᱛ ᱧᱮᱞᱚᱜ ᱠᱟᱱᱟ ᱡᱚᱵᱟᱨᱟ ᱯᱟᱦᱟᱲᱤᱭᱟ ᱢᱮᱱᱛᱮᱱ ᱠᱚ ᱮᱲᱮᱭᱮᱫ ᱵᱚᱱᱟ᱾ ᱡᱩᱫᱤ ᱱᱩᱭ ᱠᱚ ᱮᱲᱮ ᱪᱚ ᱵᱚᱱᱟ, ᱮᱱᱠᱷᱟᱱ ᱱᱤᱛᱟᱜ ᱫᱤᱱ ᱨᱮ ᱪᱮᱫ ᱠᱚᱨᱟᱣ ᱞᱟᱹᱠᱛᱤ ᱠᱟᱱ ᱛᱟᱵᱚᱱᱟ? ᱪᱮᱫ ᱪᱤᱠᱟᱹ ᱞᱟᱹᱠᱛᱤ ᱠᱟᱱ ᱛᱟᱵᱚᱱᱟ? ᱪᱮᱫ ᱟᱨᱦᱚᱸ ᱫᱚᱥᱟᱨ ᱛᱮ ᱦᱩᱞ ᱞᱟᱹᱠᱛᱤ ᱠᱟᱱᱟ? ᱪᱮᱫ ᱟᱨᱦᱚᱸ ᱫᱚᱥᱟᱨ ᱛᱮ ᱦᱩᱞ ᱞᱟᱹᱠᱛᱤ ᱠᱟᱱᱟ, ᱥᱮ ᱢᱟᱱᱮ ᱠᱮᱥ ᱠᱟᱪᱟᱨᱤ ᱠᱳᱨᱴ ᱥᱮᱱ ᱪᱟᱞᱟᱜ ᱞᱟᱹᱠᱛᱤ ᱠᱟᱱᱟ ᱱᱤᱛᱚᱜᱟᱜ ᱫᱤᱱ ᱨᱮ? ᱦᱳᱭ, ᱯᱳᱭᱞᱳ ᱛᱮ ᱦᱩᱭᱩᱜ ᱠᱟᱱᱟ ᱟᱵᱚ ᱢᱟᱱᱮ ᱥᱮᱪᱮᱫ ᱮᱵᱚᱝ ᱮᱵᱷᱤᱰᱮᱱᱥ ᱞᱟᱦᱟᱛᱮ ᱠᱟᱹᱴᱤᱡ ᱡᱚᱜᱟᱲ ᱦᱩᱭᱩᱜ ᱛᱟᱵᱚᱱᱟ᱾ ᱪᱮᱫᱟᱜ ᱥᱮ ᱥᱴᱨᱚᱝ ᱮᱵᱷᱤᱰᱮᱱᱥ ᱪᱷᱟᱲᱟ ᱱᱤᱛᱚᱜ ᱫᱚ ᱟᱵᱚ ᱫᱚ ᱢᱟᱱᱮ ᱱᱚᱣᱟ ᱠᱚ ᱤᱫᱤ ᱠᱟᱛᱮ ᱟᱵᱚ ᱫᱚ ᱡᱩᱫᱤ, ᱵᱟᱠᱚ ᱞᱟᱹᱭᱫᱟ ᱱᱤᱛᱚᱜ ᱫᱚ ᱠᱚᱞᱚᱢ ᱨᱮᱱᱟᱜ ᱫᱟᱲᱮ ᱜᱮ ᱡᱟᱹᱥᱛᱤ ᱫᱟᱲᱮ ᱠᱟᱱᱟ᱾ ᱛᱟᱦᱚᱞᱮ ᱟᱵᱚ ᱱᱚᱣᱟ ᱨᱮᱱᱟᱜ ᱫᱚᱥᱛᱟᱵᱮᱡ ᱠᱚ ᱵᱷᱟᱜᱮ ᱞᱮᱠᱟ ᱡᱚᱜᱟᱲ ᱦᱩᱭᱩᱜ ᱛᱟᱵᱚᱱᱟ᱾ ᱱᱚᱣᱟ ᱨᱮᱱᱟᱜ ᱥᱴᱨᱚᱝ ᱮᱵᱷᱤᱰᱮᱱᱥ ᱞᱮᱠᱟᱛᱮ ᱟᱵᱚ ᱡᱟᱦᱟᱸᱭ ᱵᱚᱱ ᱧᱟᱢ ᱠᱟᱫᱮᱭᱟ ᱵᱤᱞᱚᱠᱥ ᱠᱷᱚᱱᱟᱜ, ᱚᱱᱟ ᱨᱚᱵᱤᱫᱟᱥ, ᱱᱩᱭ ᱜᱮ ᱯᱳᱭᱞᱳᱭ ᱞᱟᱹᱭ ᱠᱟᱫᱟ ᱡᱮ ᱵᱟᱝ, ᱱᱩᱭ ᱡᱚᱵᱨᱟ ᱯᱟᱦᱟᱲᱤᱭᱟᱹ ᱫᱚ ᱢᱟᱱᱮ ᱛᱤᱞᱠᱟᱹ ᱢᱩᱨᱢᱩ ᱫᱚ ᱵᱟᱭ ᱦᱩᱭ ᱫᱟᱲᱮᱭᱟᱜᱼᱟ᱾ ᱛᱟᱦᱞᱮ ᱡᱚᱵᱽᱨᱟ ᱯᱟᱦᱟᱲᱤᱭᱟ ᱟᱞᱟᱫᱟ ᱠᱮᱨᱮᱠᱴᱟᱨ ᱟᱱ ᱢᱤᱫᱴᱟᱝ ᱦᱚᱲ, ᱩᱱᱤ ᱨᱤᱱᱤᱡ ᱢᱟᱱᱮ ᱵᱤᱯᱚᱨᱤᱛ ᱠᱮᱨᱮᱠᱴᱟᱨ ᱦᱚᱲ ᱠᱟᱱᱟᱭ᱾ ᱟᱨ ᱢᱟᱱᱮ ᱢᱟᱹᱡᱷᱤ ᱵᱟᱵᱟ ᱛᱤᱞᱠᱟᱹ ᱢᱩᱨᱢᱩ ᱵᱤᱯᱚᱨᱤᱛ ᱠᱮᱨᱮᱠᱴᱟᱨ ᱨᱤᱱᱤᱡ ᱦᱚᱲ ᱠᱟᱱᱟᱭ᱾ ᱮᱵᱚᱝ ᱥᱮ ᱪᱮᱫ ᱡᱟᱦᱟᱸ ᱟᱸᱡᱚᱢᱚᱜ ᱠᱟᱱᱟ, ᱱᱩᱭ ᱡᱚᱵᱽᱨᱟ ᱯᱟᱦᱟᱲᱤᱭᱟ ᱜᱮ ᱛᱤᱞᱠᱟᱹ ᱢᱩᱨᱢᱩᱭ ᱥᱟᱵ ᱦᱚᱪᱚ ᱟᱠᱟᱫᱮᱭᱟ᱾ ᱛᱟᱦᱞᱮ ᱦᱚᱸᱜᱼᱚ ᱱᱚᱝᱠᱟᱱ ᱠᱚ ᱡᱟᱦᱟᱸᱭ ᱠᱚ ᱟᱵᱚᱨᱮᱱ ᱳᱭᱛᱤᱦᱟᱥᱤᱠ ᱵᱤᱫ ᱠᱚ ᱢᱮᱱᱟᱜ ᱠᱚᱣᱟ, ᱱᱩᱠᱩ ᱥᱟᱶ ᱟᱵᱚ ᱥᱴᱨᱚᱝ ᱮᱵᱷᱤᱰᱮᱱᱥ ᱡᱚᱜᱟᱲ ᱠᱟᱛᱮᱫ ᱢᱟᱱᱮ ᱠᱟᱹᱢᱤ ᱤᱫᱤ ᱦᱩᱭᱩᱜ ᱛᱟᱵᱚᱱᱟ᱾ ᱮᱵᱚᱝ ᱱᱚᱣᱟ ᱡᱚᱵᱽᱨᱟ ᱯᱟᱦᱟᱲᱤᱭᱟᱹ ᱡᱟᱦᱟᱸᱭ ᱩᱯᱨᱩᱢ ᱡᱟᱹᱥᱛᱤᱭ ᱫᱟᱠᱚ, ᱡᱮᱨᱚᱠᱚᱢ ᱯᱷᱤᱞᱢ ᱠᱚᱠᱚ ᱵᱮᱱᱟᱣᱮᱫ ᱠᱷᱟᱱ, ᱱᱚᱣᱟ ᱫᱚ ᱟᱹᱰᱤ ᱨᱚᱠᱚᱢ ᱟᱹᱰᱤ ᱢᱟᱨᱟᱝ ᱰᱚᱠᱩᱢᱮᱱᱴᱟᱨᱤ ᱛᱮᱭᱟᱨᱚᱜ ᱠᱟᱱᱟ᱾ ᱛᱟᱦᱞᱮ ᱱᱩᱠᱩ ᱠᱚ ᱢᱟᱱᱮ ᱠᱟᱭᱫᱟ ᱠᱚᱨᱛᱮ ᱜᱮᱞᱮ ᱟᱵᱚ ᱫᱚ ᱨᱟᱥᱛᱟ ᱜᱷᱟᱴ ᱠᱷᱚᱱ ᱞᱮᱧ ᱡᱟᱹᱥᱛᱤ ᱯᱚᱨᱤᱢᱟᱱ ᱫᱚ ᱟᱵᱚ ᱫᱚ ᱢᱟᱱᱮ ᱱᱩᱠᱩ ᱠᱳᱨᱴ ᱥᱮᱫ ᱪᱟᱞᱟᱣ ᱦᱩᱭᱩᱜᱼᱟ᱾ ᱟᱨ ᱚᱱᱟ ᱨᱮᱱᱟᱜ ᱢᱟᱱᱮ ᱡᱩᱫᱤ ᱱᱚᱣᱟ ᱠᱟᱛᱮᱫ ᱦᱚᱸ ᱚᱱᱠᱟᱱᱟᱜ ᱠᱳᱨᱴ ᱠᱚᱨᱮ ᱥᱴᱮᱯ ᱵᱟᱭ ᱦᱟᱛᱟᱜᱼᱟ, ᱛᱟᱦᱞᱮ ᱟᱵᱚ ᱨᱟᱥᱛᱟ ᱜᱷᱟᱴ ᱨᱮᱫᱚ ᱚᱵᱚᱥᱥᱳᱭ ᱢᱩᱪᱟᱹᱫ ᱦᱟᱹᱛᱭᱟᱹᱨ ᱫᱚ ᱟᱬᱜᱚ ᱜᱮ ᱦᱩᱭᱩᱜ ᱛᱟᱵᱚᱱᱟ᱾ ᱚᱱᱟ ᱵᱮᱜᱚᱨ ᱫᱚ ᱢᱟᱱᱮ ᱚᱠᱟ ᱨᱮᱦᱚᱸ ᱵᱤᱪᱟᱹᱨ ᱵᱟᱵᱚᱱ ᱧᱟᱢ ᱠᱷᱟᱱ ᱟᱵᱚ ᱫᱚ ᱚᱵᱚᱥᱥᱳᱭ ᱨᱟᱥᱛᱟ ᱨᱮ ᱟᱬᱜᱚ ᱦᱩᱭᱩᱜ ᱛᱟᱵᱚᱱᱟ᱾ ᱮᱵᱚᱝ ᱟᱵᱚ ᱫᱤᱥᱩᱣᱟᱹ ᱠᱚ ᱞᱟᱦᱟᱛᱮ ᱢᱳᱴᱤᱵᱷᱮᱴ ᱦᱩᱭᱩᱜᱼᱟ, ᱵᱤᱥᱮᱥ ᱠᱚᱨᱮ ᱟᱵᱚᱨᱮᱱ ᱥᱴᱩᱰᱮᱱᱴ ᱠᱚ ᱱᱩᱭᱟᱜ ᱱᱟᱜᱟᱢ ᱤᱫᱤ ᱠᱟᱛᱮ ᱥᱴᱨᱚᱝ ᱡᱟᱛᱮ ᱠᱚ ᱞᱟᱹᱭ ᱫᱟᱲᱮᱭᱟᱜ ᱢᱟ᱾ ᱟᱨ ᱜᱚᱴᱟ ᱡᱟᱭᱜᱟ ᱠᱷᱚᱱ ᱥᱳᱥᱟᱞ ᱢᱤᱰᱤᱭᱟ ᱨᱮ, ᱥᱳᱥᱟᱞ ᱯᱞᱟᱴᱯᱷᱚᱨᱢ ᱠᱷᱚᱱ ᱱᱚᱰᱮ ᱡᱩᱫᱤ ᱥᱴᱨᱚᱝ ᱯᱨᱚᱴᱮᱥᱴ ᱪᱟᱞᱟᱜᱼᱟ, ᱧᱮᱞ ᱟᱠᱟᱱᱟ ᱟᱹᱰᱤ ᱟᱹᱰᱤ ᱠᱟᱹᱢᱤ ᱠᱚᱜᱮ ᱟᱵᱚ ᱵᱤᱱᱟᱹ ᱨᱟᱥᱛᱟ ᱟᱬᱜᱚ ᱛᱮᱜᱮ, ᱵᱤᱱᱟᱹ ᱠᱳᱨᱴ ᱠᱟᱪᱷᱟᱹᱨᱤ ᱛᱮᱜᱮ, ᱥᱳᱥᱟᱞ ᱢᱤᱰᱤᱭᱟ ᱠᱷᱚᱱ ᱦᱚᱸ ᱢᱟᱱᱮ ᱱᱚᱣᱟ ᱨᱮᱱᱟᱜ ᱤᱯᱷᱮᱠᱴ ᱧᱮᱞ ᱛᱮᱜᱮ ᱟᱹᱰᱤ ᱠᱤᱪᱷᱩ ᱥᱚᱢᱚᱥᱥᱟ ᱫᱚ ᱥᱚᱢᱟᱫᱷᱟᱱ ᱟᱠᱟᱱᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱵᱚᱱ ᱧᱮᱞ ᱟᱠᱟᱫᱟ ᱦᱟᱸᱜ, ᱵᱟᱵᱟ ᱛᱤᱞᱠᱟᱹ ᱢᱟᱹᱡᱷᱤᱭᱟᱜ ᱡᱟᱦᱟᱸ ᱟᱱᱫᱳᱞᱚᱱ, ᱚᱸᱰᱮ ᱠᱷᱚᱱᱟᱜ ᱱᱚᱣᱟ ᱦᱚᱸ ᱵᱩᱴᱟᱹ ᱠᱟᱱᱟ ᱥᱮ ᱱᱚᱣᱟ ᱦᱚᱸ ᱥᱮᱬᱟ ᱛᱮᱭᱟᱜ ᱵᱚᱱ ᱧᱟᱢᱟ ᱡᱮ ᱟᱵᱚ ᱫᱚ ᱜᱩᱞᱟᱹᱢᱤ ᱨᱮ ᱵᱟᱵᱚᱱ ᱛᱟᱦᱮᱱᱟ᱾ ᱱᱚᱣᱟ ᱦᱚᱸ ᱢᱤᱫᱴᱟᱝ ᱥᱮᱬᱟ ᱛᱮᱭᱟᱜ ᱵᱚᱱ ᱧᱟᱢᱟ᱾ ᱢᱮᱱᱠᱷᱟᱱ ᱱᱤᱛ ᱢᱟ ᱧᱮᱞᱚᱜ ᱠᱟᱱᱟ ᱟᱵᱚ ᱜᱩᱞᱟᱹᱢᱤ ᱨᱮᱠᱚ ᱫᱚᱦᱚ ᱟᱠᱟᱫ ᱵᱚᱱᱟ᱾ ᱦᱳᱭ, ᱢᱟᱱᱮ ᱱᱚᱰᱮ ᱫᱚ ᱢᱟᱱᱮ ᱱᱤᱛᱚᱜ ᱢᱟᱱᱮ ᱤᱱᱰᱤᱭᱟᱱ ᱠᱚᱱᱥᱴᱤᱴᱤᱭᱩᱥᱚᱱ ᱡᱟᱦᱟᱸ ᱫᱚᱭ ᱞᱟᱹᱭᱫᱟ, "Of the people, by the people, for the people", ᱢᱮᱱᱠᱷᱟᱱ ᱱᱚᱜᱼᱚ ᱱᱚᱣᱟ ᱤᱱᱰᱤᱭᱟᱱ ᱠᱚᱱᱥᱴᱤᱴᱤᱭᱩᱥᱚᱱ ᱞᱮᱠᱟ ᱛᱮᱫᱚ ᱡᱮ ᱵᱟᱝ ᱟᱵᱚ ᱫᱚ ᱚᱠᱚᱭ ᱨᱮᱱ ᱦᱚᱸ ᱜᱩᱞᱟᱢ ᱵᱟᱝ ᱠᱟᱱᱟ ᱵᱚᱱ, ᱱᱚᱣᱟ ᱫᱚ ᱟᱵᱚ ᱜᱚᱱᱚᱛᱚᱱᱛᱨᱚ ᱢᱤᱫᱴᱟᱝ ᱫᱤᱥᱚᱢ ᱠᱟᱱᱟ, ᱡᱷᱚᱛᱚ ᱦᱚᱲᱟᱜ ᱦᱚᱠ ᱟᱹᱭᱫᱟᱹᱨ ᱫᱚ ᱥᱚᱢᱟᱱ ᱜᱮᱭᱟ᱾ ᱢᱮᱱᱠᱷᱟᱱ ᱱᱚᱣᱟ ᱦᱚᱠ ᱟᱹᱭᱫᱟᱹᱨ ᱟᱵᱚ ᱛᱤᱱᱟᱹᱜ ᱴᱟ ᱢᱮᱱᱟᱜ ᱛᱟᱵᱚᱱᱟ, ᱱᱚᱣᱟ ᱵᱩᱡᱽ ᱞᱟᱹᱠᱛᱤ ᱠᱟᱱ ᱛᱟᱵᱚᱱᱟ ᱮᱵᱚᱝ ᱱᱚᱣᱟ ᱵᱮᱥᱤᱥ ᱛᱮ ᱟᱵᱚ ᱛᱟᱲᱟᱢ ᱞᱟᱹᱠᱛᱤ ᱠᱟᱱᱟ᱾ ᱢᱮᱱᱠᱷᱟᱱ ᱟᱵᱚ ᱢᱚᱫᱽᱫᱷᱮ ᱨᱮᱜᱮ ᱥᱚᱪᱮᱛᱚᱱᱚᱛᱟ ᱵᱟᱝ ᱛᱮᱭᱟᱨ ᱟᱠᱟᱱᱟ ᱡᱮ ᱤᱧᱤᱧ ᱤᱱᱰᱤᱯᱮᱱᱰᱚᱜᱼᱟ, ᱚᱠᱚᱭ ᱪᱮᱛᱟᱱ ᱨᱮᱦᱚᱸ ᱰᱤᱯᱮᱱᱰᱮᱵᱚᱞ ᱵᱟᱹᱧ ᱛᱟᱦᱮᱱᱟ, ᱤᱧ ᱱᱤᱡᱚᱥᱥᱚ, ᱢᱟᱱᱮ ᱱᱤᱡᱚᱥᱥᱚᱛᱟ ᱛᱤᱧ ᱪᱟᱞᱟᱜᱼᱟ᱾ ᱱᱚᱣᱟ ᱠᱚᱨᱛᱮ ᱜᱮᱞᱮ ᱢᱤᱫᱴᱟᱝ ᱡᱤᱭᱚᱱ ᱚᱱᱟ ᱦᱚᱨᱟ ᱠᱷᱟᱸᱰᱟᱣ ᱨᱮ ᱢᱟᱱᱮ ᱵᱩᱫ ᱟᱹᱠᱤᱞ ᱟᱨᱡᱟᱣ ᱦᱩᱭᱩᱜᱼᱟ᱾ ᱟᱨ ᱡᱚᱠᱷᱚᱱ ᱜᱮ ᱟᱵᱚᱣᱟᱜ ᱵᱩᱫ ᱟᱹᱠᱤᱞ ᱵᱟᱵᱚᱱ ᱟᱨᱡᱟᱣ ᱫᱟᱲᱮᱭᱟᱜ ᱠᱟᱱᱟ, ᱩᱱᱠᱷᱟᱱ ᱜᱮ ᱜᱩᱞᱟᱹᱢᱤ, ᱮᱴᱟᱜ ᱪᱮᱛᱟᱱ ᱨᱮ ᱰᱤᱯᱮᱱᱰᱮᱰ ᱠᱟᱛᱮ ᱪᱟᱞᱟᱣ ᱦᱩᱭᱩᱜ ᱠᱟᱱ ᱛᱟᱵᱚᱱᱟ᱾ ᱩᱱᱠᱷᱟᱱ ᱜᱮ ᱚᱴᱳᱢᱮᱴᱤᱠ ᱵᱷᱟᱵ ᱛᱮᱜᱮ ᱟᱵᱚ ᱜᱩᱞᱟᱹᱢᱤ ᱥᱮᱫ ᱵᱚᱱ ᱦᱤᱡᱩᱜ ᱠᱟᱱᱟ᱾ ᱡᱮᱨᱚᱠᱚᱢ ᱢᱤᱫᱴᱟᱝ ᱦᱩᱭᱩᱜ ᱠᱟᱱ ᱛᱟᱦᱮᱸᱫ ᱡᱮ ᱢᱤᱫᱴᱟᱝ ᱢᱤᱱᱤᱝ ᱦᱩᱭᱩᱜ ᱠᱟᱱ ᱛᱟᱦᱮᱸᱫ ᱡᱮ ᱯᱷᱩᱨᱜᱟᱹᱞ ᱢᱟᱱᱮ ᱟᱵᱚ ᱢᱟᱱᱮ ᱤᱱᱰᱤᱯᱮᱱᱰᱮᱱᱴ ᱥᱮ ᱟᱵᱚ ᱥᱟᱫᱷᱤᱱᱚᱛᱟ ᱵᱚᱱ ᱞᱟᱹᱭᱫᱟ᱾ ᱟᱫᱚ ᱚᱱᱟ ᱯᱚᱨᱟᱫᱷᱤᱱᱚᱛᱟ ᱞᱮᱠᱟ ᱞᱟᱹᱭ ᱠᱟᱛᱮ ᱡᱮᱢᱚᱱ ᱡᱩᱫᱤ ᱯᱷᱩᱨᱜᱟᱹᱞ ᱡᱩᱫᱤ ᱵᱚᱱ ᱞᱟᱹᱭᱟ ᱥᱟᱫᱷᱤᱱᱚᱛᱟ, ᱛᱟᱦᱚᱞᱮ ᱯᱚᱨᱟᱫᱷᱤᱱ ᱫᱚ ᱟᱵᱚ ᱫᱚ ᱜᱷᱟᱹᱞ ᱵᱚᱱ ᱞᱟᱹᱭ ᱫᱟᱲᱮᱭᱟᱜᱼᱟ, ᱡᱮ ᱜᱷᱟᱹᱞ ᱨᱮ ᱢᱮᱱᱟᱜ ᱵᱚᱱᱟ, ᱡᱮ ᱠᱳᱱᱳ ᱜᱷᱟᱹᱞ ᱨᱮ ᱢᱮᱱᱟᱜ ᱵᱚᱱᱟ, ᱜᱷᱟᱹᱞ ᱠᱷᱚᱱ ᱯᱷᱩᱨᱜᱟᱹᱞ ᱥᱮᱫ ᱵᱟᱵᱚᱱ ᱦᱮᱡ ᱫᱟᱲᱮᱭᱟᱜ ᱠᱟᱱᱟ᱾ ᱚᱱᱟᱜᱮ ᱚᱱᱟ ᱜᱩᱞᱟᱢ ᱨᱮᱜᱮ ᱢᱮᱱᱟᱜ ᱵᱚᱱᱟ᱾ ᱩᱱ ᱨᱮᱜᱮ ᱜᱩᱞᱟᱢ ᱠᱷᱚᱱ ᱫᱚ ᱢᱟᱹᱞᱤᱠᱚᱜᱼᱟ ᱵᱚᱱ, ᱩᱱ ᱨᱮᱜᱮ ᱟᱵᱚ ᱢᱤᱫᱴᱟᱝ ᱥᱚᱝᱥᱟᱨ ᱪᱟᱞᱟᱣ ᱞᱮᱠᱟᱱᱟᱜ ᱫᱟᱲᱮ ᱥᱮ ᱟᱵᱚᱣᱟᱜ ᱡᱤᱭᱚᱱ ᱦᱚᱨᱟ ᱠᱷᱟᱸᱰᱟᱣ ᱨᱮᱱᱟᱜ ᱢᱟᱱᱮ ᱫᱟᱲᱮ ᱡᱷᱚᱛᱚ ᱞᱮᱠᱟ ᱟᱨᱡᱟᱣ ᱦᱩᱭᱩᱜ ᱛᱟᱵᱚᱱᱟ᱾ ᱱᱤᱛᱚᱜ ᱡᱮᱨᱚᱠᱚᱢ ᱜᱞᱳᱵᱟᱞᱟᱭᱡᱮᱥᱚᱱ ᱪᱟᱞᱟᱜ ᱠᱟᱱᱟ, ᱟᱵᱚ ᱫᱚ ᱢᱟᱱᱮ ᱥᱚᱯᱷᱴᱣᱮᱭᱟᱨ ᱥᱮᱫ ᱛᱮᱦᱚᱸ, ᱛᱟᱨᱯᱚᱨᱮ ᱤᱱᱰᱟᱥᱴᱨᱤᱭᱟᱞ ᱥᱮᱫ ᱛᱮᱦᱚᱸ, ᱚᱨᱛᱷᱚᱱᱳᱭᱛᱤᱠ ᱥᱮᱫ ᱛᱮᱦᱚᱸ, ᱡᱷᱚᱛᱚ ᱥᱮᱫ ᱛᱮᱜᱮ ᱠᱟᱹᱴᱤᱡ ᱡᱩᱫᱤ ᱞᱟᱦᱟ ᱥᱮᱫ ᱵᱟᱵᱚᱱ ᱦᱤᱡᱩᱜᱼᱟ, ᱛᱟᱦᱚᱞᱮ ᱚᱱᱟ ᱜᱩᱞᱟᱢ ᱚᱵᱚᱥᱛᱷᱟ ᱫᱚ ᱦᱚᱭᱛᱳ ᱠᱟᱴᱟᱣ ᱨᱮ ᱠᱟᱹᱴᱤᱡ ᱟᱸᱡᱷᱟᱴ ᱜᱮ ᱦᱩᱭᱩᱜ ᱛᱟᱵᱚᱱᱟ᱾ ᱮᱠᱟᱞ᱾ ᱮᱱᱠᱷᱟᱱ ᱛᱮᱦᱮᱧᱟᱜ ᱡᱟᱦᱟᱸ ᱞᱮᱠᱟ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱨᱮ ᱢᱩᱪᱟᱹᱫ ᱨᱮ ᱟᱵᱚᱨᱮᱱ ᱡᱩᱣᱟᱹᱱ ᱠᱚ ᱪᱮᱫ ᱢᱮᱥᱮᱡᱽ ᱵᱤᱱ ᱥᱚᱫᱚᱨ ᱟᱠᱚᱣᱟ? ᱢᱟᱱᱮ ᱡᱩᱣᱟᱹᱱ ᱠᱚᱫᱚ ᱱᱚᱣᱟ ᱜᱮ, ᱟᱵᱚ ᱱᱤᱛᱚᱜ ᱫᱚ ᱦᱚᱭᱛᱳ ᱤᱝᱨᱮᱡᱽ ᱠᱚᱣᱟᱜ ᱚᱫᱷᱤᱱ ᱨᱮ ᱵᱟᱹᱱᱩᱜ ᱵᱚᱱᱟ, ᱢᱮᱱᱠᱷᱟᱱ ᱚᱨᱛᱷᱚᱱᱳᱭᱛᱤᱠ ᱥᱮᱫ ᱛᱮᱫᱚ ᱟᱵᱚ ᱫᱚ ᱯᱚᱨᱟᱫᱷᱤᱱ ᱨᱮᱜᱮ ᱢᱮᱱᱟᱜ ᱵᱚᱱᱟ᱾ ᱛᱟᱦᱚᱞᱮ ᱱᱚᱣᱟ ᱚᱨᱛᱷᱚᱱᱳᱭᱛᱤᱠ ᱯᱚᱨᱟᱫᱷᱤᱱᱚᱛᱟ ᱢᱟᱱᱮ ᱢᱳᱪᱚᱱ ᱞᱟᱹᱜᱤᱫ ᱛᱮ, ᱛᱟᱦᱚᱞᱮ ᱮᱵᱚᱝ ᱟᱵᱚᱣᱟᱜ ᱱᱤᱛᱚᱜ ᱡᱮᱨᱚᱠᱚᱢ ᱵᱮᱝᱜᱚᱞ ᱨᱮ ᱡᱩᱫᱤ ᱵᱚᱱ ᱧᱮᱞᱟ, ᱢᱟᱱᱮ ᱟᱵᱚᱣᱟᱜ ᱢᱤᱫᱴᱟᱝ ᱜᱮ, ᱢᱟᱱᱮ ᱟᱵᱚᱣᱟᱜ ᱡᱤᱭᱚᱱ ᱠᱷᱟᱸᱰᱟ ᱰᱟᱦᱟᱨ ᱨᱮᱱᱟᱜ ᱯᱟᱱᱛᱷᱟ ᱵᱚᱱ ᱧᱮᱞ ᱟᱠᱟᱫᱟ ᱡᱮ ᱪᱟᱹᱠᱨᱤ ᱵᱟᱹᱠᱨᱤᱭᱟᱵᱚᱱ᱾ ᱛᱟᱦᱚᱞᱮ ᱪᱟᱹᱠᱨᱤ ᱵᱟᱹᱠᱨᱤ ᱵᱮᱜᱚᱨ ᱮᱴᱟᱜ ᱥᱮᱫ ᱢᱤᱫᱴᱟᱝ ᱩᱭᱦᱟᱹᱨ ᱵᱷᱟᱵᱽᱱᱟ ᱦᱩᱭᱩᱜᱼᱟ, ᱡᱟᱦᱟᱸ ᱛᱮᱫᱚ ᱟᱵᱚ ᱨᱳᱡᱽᱜᱟᱨ ᱦᱚᱸ ᱦᱩᱭᱩᱜ ᱛᱟᱵᱚᱱᱟ ᱮᱵᱚᱝ ᱢᱟᱱᱮ ᱥᱟᱢᱟᱡᱤᱠ ᱰᱮᱵᱷᱞᱚᱯ ᱦᱚᱸ ᱦᱩᱭᱩᱜ ᱛᱟᱵᱚᱱᱟ᱾ ᱮᱵᱚᱝ ᱟᱵᱚᱣᱟᱜ ᱡᱷᱚᱛᱚ ᱠᱷᱚᱱ ᱡᱟᱦᱟᱸ ᱠᱟᱱᱟ, ᱟᱵᱚ ᱡᱟᱦᱟᱸ ᱥᱚᱨᱠᱟᱨ ᱴᱷᱮᱱ ᱠᱷᱚᱱ ᱦᱚᱭᱛᱳ ᱟᱨᱡᱟᱣ ᱠᱟᱛᱮ ᱵᱚᱱ ᱟᱹᱜᱩᱭᱮᱫᱟ, ᱚᱱᱟ ᱢᱟᱱᱮ ᱠᱟᱹᱣᱰᱤ ᱫᱚ ᱟᱵᱚᱣᱟᱜ ᱥᱚᱢᱟᱡᱽ ᱨᱮᱫᱚ ᱵᱟᱝ ᱟᱹᱪᱩᱨᱚᱜ ᱠᱟᱱᱟ, ᱚᱱᱟ ᱫᱚ ᱰᱟᱭᱨᱮᱠᱴ ᱢᱟᱱᱮ ᱮᱴᱟᱜ ᱥᱚᱢᱟᱡᱽ ᱨᱮ ᱪᱟᱞᱟᱜ ᱠᱟᱱᱟ᱾ ᱡᱟᱨ ᱯᱷᱚᱞᱮ ᱚᱱᱟ ᱤᱠᱳᱱᱚᱢᱤᱠ ᱥᱤᱥᱴᱮᱢ ᱡᱩᱫᱤ ᱚᱱᱟ ᱫᱚ ᱟᱵᱚ ᱢᱩᱫᱽ ᱨᱮᱜᱮ ᱵᱮᱵᱽᱥᱟ ᱵᱟণᱤᱡᱽᱡᱚ ᱥᱮ ᱮᱴᱟᱜ ᱮᱴᱟᱜ ᱠᱚ ᱡᱩᱫᱤ ᱟᱵᱚ ᱡᱟᱹᱥᱛᱤ ᱦᱩᱭᱩᱜ ᱛᱟᱵᱚᱱᱟ, ᱛᱟᱦᱚᱞᱮ ᱚᱱᱟ ᱴᱟᱠᱟ ᱯᱚᱭᱥᱟ ᱡᱟᱦᱟᱸ ᱜᱚᱵᱷᱢᱮᱱᱴ ᱴᱷᱮᱱ ᱠᱷᱚᱱ ᱵᱚᱱ ᱟᱨᱡᱟᱣ ᱟᱹᱜᱩᱭᱮᱫᱟ, ᱟᱵᱚᱣᱟᱜ ᱥᱟᱶᱛᱟ ᱞᱟᱹᱜᱤᱫ ᱚᱱᱟ ᱴᱟᱠᱟ ᱯᱚᱭᱥᱟ ᱡᱩᱫᱤ ᱠᱷᱚᱨᱪᱟᱜᱼᱟ, ᱚᱴᱳᱢᱮᱴᱤᱠᱞᱤ ᱟᱵᱚᱣᱟᱜ ᱥᱟᱱᱛᱟᱞ ᱥᱳᱥᱟᱭᱴᱤ ᱡᱩᱫᱤ ᱢᱤᱫᱴᱟᱝ GDP ᱞᱮᱠᱟ ᱡᱩᱫᱤᱢ ᱢᱚᱱᱮᱭᱟ, ᱛᱟᱦᱚᱞᱮ ᱱᱚᱰᱮ ᱟᱵᱚ GDP ᱵᱟᱹᱲᱛᱤ ᱫᱟᱲᱮᱭᱟᱜ ᱛᱟᱵᱚᱱᱟ ᱥᱮ ᱡᱷᱚᱛᱚ ᱦᱚᱲᱟᱜ ᱟᱨᱛᱷᱤᱠ ᱩᱱᱱᱚᱭᱚᱱ ᱦᱩᱭ ᱫᱟᱲᱮᱭᱟᱜᱼᱟ᱾ ᱟᱨ ᱡᱩᱣᱟᱹᱱ ᱠᱚ ᱱᱚᱝᱠᱟ ᱜᱮ ᱟᱵᱚ ᱯᱨᱚᱛᱤᱵᱟᱫ, ᱡᱮᱨᱚᱠᱚᱢ ᱢᱟᱱᱮ ᱛᱮᱦᱮᱧ ᱠᱷᱚᱱ ᱢᱟᱱᱮ 275 ᱵᱚᱪᱷᱚᱨ ᱞᱟᱦᱟᱨᱮ ᱵᱚᱱ ᱩᱭᱦᱟᱹᱨ ᱫᱟ ᱡᱮ ᱛᱤᱞᱠᱟᱹ ᱢᱩᱨᱢᱩ ᱡᱟᱦᱟᱸ ᱞᱮᱠᱟᱱ ᱢᱟᱱᱮ ᱩᱱᱫᱚ ᱚᱱᱠᱟᱱ ᱯᱨᱚᱛᱤᱵᱟᱫ ᱞᱮᱠᱟᱱᱟᱜ ᱢᱟᱱᱮ ᱫᱤᱞ ᱫᱟᱲᱮ ᱜᱮ ᱵᱟᱝ ᱛᱟᱦᱮᱸ ᱠᱟᱱ ᱛᱟᱠᱚᱣᱟ ᱮᱴᱟᱜ ᱮᱴᱟᱜ ᱩᱱᱱᱚᱛᱚ ᱡᱟᱹᱛᱤ ᱠᱚᱣᱟᱜ ᱦᱚᱸ᱾ ᱟᱵᱚ ᱫᱤᱥᱚᱢ ᱨᱮ ᱱᱤᱛᱚᱜ ᱩᱱᱱᱚᱛᱚ ᱵᱨᱟᱦᱢᱚ, ᱵᱟᱢᱵᱲᱮ, ᱠᱷᱚᱭᱛᱨᱚ, ᱡᱟᱦᱟᱸᱭ ᱠᱚ ᱞᱟᱹᱭᱫᱟ ᱡᱩᱫᱽᱫᱷᱚ ᱵᱤᱫᱽᱫᱟ ᱛᱟᱞᱮ ᱟᱞᱮᱭᱟᱜ ᱤᱭᱟᱹ, ᱠᱷᱚᱭᱛᱨᱚ ᱦᱚᱸ ᱚᱱᱠᱟᱱᱟᱜ ᱥᱟᱦᱚᱥ ᱵᱟᱝ ᱦᱩᱭ ᱟᱠᱟᱱ ᱛᱟᱠᱚᱣᱟ᱾ ᱦᱚᱭᱛᱚ ᱧᱩᱛᱩᱢ ᱨᱮᱜᱮ ᱠᱚ ᱤᱭᱟᱹ ᱠᱟᱱᱟ ᱡᱮ ᱟᱞᱮ ᱫᱚ ᱚᱥᱛᱨᱚ ᱢᱟᱱᱮ ᱵᱤᱫᱽᱫᱟ ᱛᱮ ᱯᱟᱨᱚᱫᱚᱨᱥᱤ, ᱢᱮᱱᱠᱷᱟᱱ ᱚᱱᱠᱟᱱ ᱦᱚᱲ ᱦᱚᱸ ᱯᱨᱚᱛᱤᱵᱟᱫ ᱵᱟᱠᱚ ᱫᱟᱲᱮ ᱠᱟᱣᱫᱟ᱾ ᱢᱮᱱᱠᱷᱟᱱ ᱱᱩᱭ ᱟᱵᱚ ᱞᱮᱠᱟᱱ ᱥᱟᱱᱛᱟᱲ ᱚᱱᱠᱟᱱ ᱴᱟᱭᱤᱢ ᱨᱮ ᱯᱨᱚᱛᱤᱵᱟᱫ ᱠᱟᱫᱟᱭ, ᱩᱱᱤ ᱠᱷᱚᱱ ᱢᱳᱴᱤᱵᱷᱮᱴ ᱫᱚᱨᱠᱟᱨ ᱠᱟᱱᱟ ᱡᱮ ᱩᱱᱤ ᱱᱚᱝᱠᱟᱭ ᱫᱟᱲᱮ ᱠᱟᱣᱫᱟ, ᱩᱱᱤᱭᱟᱜ ᱢᱟᱭᱟᱝ ᱡᱩᱫᱤ ᱟᱵᱚᱨᱮ ᱞᱤᱸᱜᱤᱜ ᱠᱟᱱ ᱠᱷᱟᱱ, ᱛᱟᱦᱚᱞᱮ ᱟᱵᱚ ᱦᱚᱸ ᱱᱚᱝᱠᱟᱱ ᱠᱚᱨᱟᱣ ᱦᱩᱭᱩᱜ ᱛᱟᱵᱚᱱᱟ, ᱯᱨᱚᱛᱤᱵᱟᱫ ᱠᱚᱨᱟᱣ ᱦᱩᱭᱩᱜ ᱛᱟᱵᱚᱱᱟ᱾ ᱥᱩᱫᱷᱩ ᱢᱟᱱᱮ ᱨᱟᱥᱛᱟ ᱟᱬᱜᱚ ᱥᱩᱢᱩᱝ ᱫᱚ ᱵᱟᱝ, ᱢᱟᱱᱮ ᱡᱷᱚᱛᱚ ᱠᱷᱮᱛᱨᱮ ᱨᱮ, ᱥᱤᱞᱯᱚ ᱠᱷᱮᱛᱨᱮ ᱨᱮ, ᱵᱮᱵᱽᱥᱟ ᱠᱷᱮᱛᱨᱮ ᱨᱮ, ᱵᱟণᱤᱡᱽᱡᱚ ᱠᱷᱮᱛᱨᱮ ᱨᱮ, ᱪᱟᱹᱠᱨᱤ ᱵᱟᱹᱠᱨᱤ ᱠᱷᱮᱛᱨᱮ ᱨᱮ, ᱱᱚᱜᱼᱚᱭ ᱯᱷᱮᱠ ST ᱱᱚᱝᱠᱟ ᱦᱩᱭᱩᱜ ᱠᱟᱱᱟ, ᱥᱮ ᱟᱫᱟᱨᱥ ᱫᱤᱠ ᱫᱤᱭᱮ ᱥᱳᱥᱚᱱᱚᱜ ᱠᱟᱱᱟ ᱵᱚᱱ, ᱵᱚᱧᱪᱤᱛᱚ ᱚᱵᱚᱥᱛᱷᱟ ᱨᱮ ᱢᱮᱱᱟᱜ ᱵᱚᱱᱟ᱾ ᱱᱚᱣᱟ ᱡᱩᱫᱤ ᱵᱚᱱ ᱧᱮᱞᱟ, ᱮᱴᱟᱜ ᱦᱚᱲ ᱛᱤᱱᱟᱹᱜ ᱵᱟᱭ ᱜᱩᱞᱟᱢᱮᱫ ᱵᱚᱱ, ᱟᱵᱚ ᱵᱚᱱ ᱜᱩᱞᱟᱢ ᱦᱚᱪᱚᱜ ᱠᱟᱱᱟ᱾ ᱱᱚᱝᱠᱟ ᱜᱮ ᱡᱩᱣᱟᱹᱱ ᱠᱚ, ᱢᱟᱱᱮ, ᱟᱹᱛᱷᱟᱹᱲᱤᱭᱟᱹ ᱦᱟᱱᱛᱮ ᱱᱟᱛᱮ ᱵᱟᱝ ᱠᱟᱛᱮᱫ ᱤᱧᱟᱹᱜ ᱡᱩᱣᱟᱹᱱ ᱚᱠᱛᱚ ᱡᱩᱫᱤ ᱤᱧ 10-15 ᱵᱚᱪᱷᱚᱨ ᱡᱩᱫᱤ ᱥᱳᱥᱟᱭᱴᱤ ᱞᱟᱹᱜᱤᱫ ᱤᱧ ᱮᱢᱟ ᱤᱧᱟᱹᱜ ᱡᱩᱣᱟᱹᱱ ᱵᱮᱲᱟ, ᱛᱟᱦᱚᱞᱮ ᱟᱵᱚ ᱥᱳᱥᱟᱭᱴᱤ ᱚᱵᱚᱥᱥᱳᱭ ᱟᱹᱰᱤ ᱞᱟᱦᱟᱱᱛᱤ ᱥᱮᱫ ᱦᱤᱡᱩᱜᱼᱟ᱾ ᱟᱨ ᱟᱵᱚ ᱛᱤᱞᱠᱟᱹ ᱢᱩᱨᱢᱩ ᱡᱟᱦᱟᱸ, ᱢᱟᱱᱮ, ᱠᱩᱠᱢᱩᱭ ᱧᱮᱞ ᱞᱮᱫᱟ, ᱩᱱᱤ ᱢᱤᱫ ᱥᱚᱢᱚᱭ ᱡᱚᱠᱷᱚᱱ ᱠᱚ ᱯᱷᱟᱹᱥᱤ, ᱢᱟᱱᱮ ᱜᱚᱴᱟ ᱛᱚ, ᱢᱟᱱᱮ ᱵᱷᱟᱜᱚᱞᱯᱩᱨ ᱥᱟᱫᱚᱢ ᱛᱮᱠᱚ, ᱥᱟᱫᱚᱢ ᱪᱟᱭᱞᱚᱢ ᱨᱮ ᱛᱚᱞ ᱠᱟᱛᱮ ᱠᱚ ᱟᱹᱪᱩᱨ ᱟᱠᱟᱫᱮᱭᱟ, ᱮᱱ ᱨᱮᱦᱚᱸ ᱵᱟᱭ ᱜᱚᱡ ᱟᱠᱟᱱᱟ᱾ ᱢᱮᱱᱠᱷᱟᱱ ᱡᱤᱨᱚ ᱡᱚᱨᱚ ᱟᱠᱟᱱ ᱨᱮᱦᱚᱸ, ᱢᱮᱱᱠᱷᱟᱱ ᱟᱭᱟᱜ ᱢᱟᱭᱟᱝ, ᱢᱟᱱᱮ ᱟᱭᱟᱜ, ᱢᱟᱱᱮ ᱢᱚᱪᱟ ᱨᱮᱫᱚ ᱞᱟᱸᱫᱟ ᱫᱚ ᱛᱟᱦᱮᱸ ᱠᱟᱱ ᱜᱮᱭᱟ᱾ ᱩᱱ ᱥᱚᱢᱚᱭ ᱜᱮ ᱢᱤᱫᱴᱟᱝ ᱤᱝᱨᱮᱡᱽ ᱟᱫᱷᱤᱠᱟᱨᱤᱠ ᱮ ᱠᱩᱞᱤ ᱞᱮᱫᱮᱭᱟ, "ᱛᱤᱞᱠᱟᱹ, ᱟᱢ ᱫᱚ ᱪᱮᱫᱟᱜ ᱮᱢ ᱞᱟᱸᱫᱟᱭᱮᱫᱟ, ᱱᱩᱱᱟᱹᱜ ᱞᱮ ᱜᱟᱹᱦᱤᱞ ᱟᱠᱟᱫ ᱢᱮᱭᱟ᱾ ᱞᱟᱹᱭᱫᱟ, ᱤᱧ ᱫᱚ ᱚᱱᱟ ᱠᱷᱟᱹᱛᱤᱨ ᱜᱤᱧ ᱞᱟᱸᱫᱟᱭᱮᱫᱟ ᱡᱮ ᱢᱤᱫᱴᱟᱝ ᱛᱤᱞᱠᱟᱹ ᱯᱮ ᱜᱚᱡᱮᱭᱟ, ᱟᱵᱟᱨ ᱥᱟᱭ ᱥᱟᱭ ᱛᱤᱞᱠᱟᱹ ᱟᱯᱮ ᱪᱮᱫᱠᱟ ᱠᱚ ᱜᱚᱡ ᱯᱮᱭᱟ, ᱚᱱᱟ ᱢᱟᱱᱮ ᱚᱱᱟ ᱩᱭᱦᱟᱹᱨ ᱠᱟᱛᱮᱧ ᱞᱟᱸᱫᱟᱭᱮᱫᱟ᱾ ᱛᱟᱦᱞᱮ ᱛᱤᱱ ᱢᱟᱨᱟᱝ ᱢᱟᱱᱮ ᱩᱪᱪᱚ ᱢᱟᱱᱚᱥᱤᱠᱚᱛᱟ ᱨᱤᱱᱤᱡ ᱦᱚᱲᱮ ᱛᱟᱦᱮᱸ ᱠᱟᱱᱟ᱾ ᱟᱭᱟᱜ ᱫᱩᱠ ᱨᱮᱫᱚ ᱟᱡ ᱫᱚ ᱞᱟᱸᱫᱟ ᱵᱟᱭ ᱛᱩᱫᱩᱜ ᱠᱟᱱ ᱛᱟᱭᱟ ᱡᱮ ᱟᱯᱮᱭᱟᱜ ᱫᱩᱠ ᱨᱮ ᱟᱯᱮ ᱡᱚᱠᱷᱚᱱ ᱠᱚ ᱜᱚᱡ ᱯᱮᱭᱟ, ᱥᱟᱭ ᱥᱟᱭ ᱛᱤᱞᱠᱟᱹ ᱠᱚ ᱡᱟᱱᱟᱢᱚᱜᱼᱟ᱾ ᱢᱮᱱᱠᱷᱟᱱ ᱟᱵᱚ ᱦᱚᱭᱛᱳ ᱛᱤᱞᱠᱟᱹᱣᱟᱜ ᱚᱱᱟ ᱠᱟᱛᱷᱟ ᱥᱮ ᱩᱱᱤᱭᱟᱜ ᱢᱩᱦᱤᱢ ᱫᱚᱥᱟ ᱨᱮᱦᱚᱸ ᱞᱟᱸᱫᱟ ᱡᱟᱦᱟᱸ ᱛᱩᱫ ᱠᱟᱱ ᱛᱟᱭᱟ, ᱚᱱᱟ ᱞᱟᱸᱫᱟ ᱨᱮᱱᱟᱜ ᱫᱟᱢ ᱥᱮ ᱚᱱᱟ ᱩᱭᱦᱟᱹᱨ ᱨᱮᱱᱟᱜ ᱫᱟᱢ ᱦᱚᱭᱛᱳ ᱩᱱᱟᱹᱜ ᱵᱟᱵᱚᱱ ᱫᱚᱦᱚ ᱫᱟᱲᱮᱭᱟᱜ ᱠᱟᱱᱟ᱾ ᱢᱮᱱᱠᱷᱟᱱ ᱚᱱᱟ ᱦᱚᱸ ᱠᱤᱪᱷᱩ ᱡᱩᱫᱤ ᱫᱚᱦᱚ ᱵᱚᱱ ᱪᱮᱥᱴᱟᱭᱟ, ᱚᱵᱚᱥᱥᱳᱭ ᱟᱵᱚᱣᱟᱜ ᱥᱟᱶᱛᱟ ᱞᱟᱦᱟᱱᱛᱤ ᱥᱮᱫ ᱪᱟᱞᱟᱜᱼᱟ᱾ ᱟᱭᱢᱟ ᱟᱭᱢᱟ ᱥᱟᱨᱦᱟᱣ ᱜᱚᱝᱠᱮ, ᱱᱩᱱᱟᱹᱜ ᱫᱟᱢᱟᱱ ᱠᱟᱛᱷᱟ ᱵᱟᱲᱟᱭ ᱦᱚᱪᱚ ᱞᱟᱹᱜᱤᱫ ᱛᱮ᱾ ᱛᱮᱦᱮᱧ ᱟᱵᱚ ᱥᱟᱶ ᱡᱚᱯᱲᱟᱣ ᱞᱮᱱ ᱛᱟᱦᱮᱸᱱᱟ ᱯᱤᱡᱩᱥ ᱜᱚᱝᱠᱮ᱾ ᱛᱮᱦᱮᱧᱟᱜ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱥᱟᱨ ᱠᱚᱜ ᱥᱟᱹᱜᱩᱱ ᱠᱚᱜ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱦᱩᱞ ᱡᱚᱦᱟᱨ᱾